ᱦᱮᱞᱳ ᱜᱟᱛᱮ, ᱯᱩᱭᱞᱩ ᱥᱟᱱᱟᱢ ᱠᱚ ᱡᱚᱦᱟᱨ᱾ ᱟᱨ ᱤᱧ ᱜᱮ ᱥᱩᱨᱮᱥ ᱥᱚᱨᱮᱱ᱾ ᱛᱚ ᱛᱮᱦᱮᱧ ᱧᱮᱞ ᱞᱮᱱ ᱜᱮ ᱦᱟᱸᱜ ᱱᱩᱭ ᱜᱟᱛᱮ ᱠᱚᱲᱟ ᱥᱟᱞᱟᱜ ᱦᱟᱸᱜ, ᱱᱩᱭ ᱫᱚ ᱥᱚᱢᱤᱨ ᱥᱚᱨᱮᱱ, ᱡᱟᱦᱟᱸ ᱫᱚ ᱟᱞᱮ ᱥᱮᱫ ᱠᱟᱱ ᱜᱮᱭᱟ ᱦᱟᱸᱜ᱾ ᱟᱨ ᱛᱮᱦᱮᱧ ᱫᱚᱞᱤᱧ ᱦᱮᱡ ᱟᱠᱟᱱᱟ ᱦᱟᱸᱜ ᱟᱞᱮ ᱠᱚᱞᱮᱡᱽ ᱛᱮ, ᱡᱟᱦᱟᱸᱧ ᱞᱟᱹᱭ ᱞᱮᱫᱼᱟ ᱢᱟᱲᱟᱝ ᱵᱷᱤᱰᱤᱭᱳ ᱨᱮ ᱦᱟᱸᱜ, ᱪᱮᱫ ᱤᱧ ᱫᱚ ᱧᱮᱞᱚᱜ ᱠᱟᱱᱟ ᱵᱷᱩᱵᱽᱱᱮᱥᱚᱨ ᱠᱚᱞᱮᱡᱽ ᱨᱮ ᱦᱟᱸᱜ, ᱠᱤᱥ ᱤᱭᱩᱱᱤᱵᱷᱟᱨᱥᱤᱴᱤ ᱨᱮ᱾ ᱟᱨ ᱫᱮᱞᱟ ᱵᱚᱱ ᱛᱮᱦᱮᱧ ᱚᱸᱰᱮᱱᱟᱜ ᱜᱮ ᱦᱟᱸᱜ ᱤᱧ ᱫᱮᱠᱷᱟᱣ ᱯᱮ ᱛᱟᱵᱚᱱ᱾ ᱡᱮ ᱟᱨ ᱠᱟᱛᱷᱟ ᱫᱚ ᱦᱩᱭᱱᱟ ᱛᱟᱵᱚᱱ, ᱧᱤᱫᱟᱹ ᱞᱮ ᱦᱮᱡ ᱟᱠᱟᱱᱟ ᱥᱮ, ᱮᱱᱠᱷᱟᱱ ᱫᱚ ᱚᱱᱟ ᱵᱷᱤᱰᱤᱭᱳ ᱠᱚ ᱵᱟᱭ ᱜᱟᱱ ᱞᱮᱱ ᱛᱟᱵᱚᱱ, ᱟᱨ ᱢᱟᱱᱮ ᱵᱮᱥ ᱴᱷᱤᱠ ᱵᱟᱭ ᱧᱮᱞᱚᱜ ᱠᱟᱱᱟ, ᱦᱮᱸ ᱞᱟᱝ᱾ ᱟᱫᱚ ᱱᱤᱛᱚᱜ ᱵᱟᱝ, ᱱᱤᱛᱚᱜ ᱥᱮᱛᱟᱜ ᱥᱮᱛᱟᱜ ᱨᱤᱧ ᱵᱮᱱᱟᱣᱮᱫ ᱛᱟᱵᱚᱱ ᱦᱟᱸᱜ᱾ ᱟᱨ ᱫᱮᱞᱟ ᱵᱚᱱ ᱫᱮᱠᱷᱟᱣ ᱯᱮᱭᱟ ᱦᱟᱸᱜ ᱟᱞᱮ ᱠᱮᱢᱯᱟᱥ ᱚᱠᱟ ᱞᱮᱠᱟ ᱧᱮᱞᱚᱜ ᱠᱟᱱᱟ, ᱚᱠᱟ ᱞᱮᱠᱟ ᱫᱚ ᱵᱟᱝᱟ᱾ ᱟᱨ ᱟᱯᱮ ᱜᱮ ᱧᱮᱞ ᱯᱮ ᱛᱟᱵᱚᱱ ᱦᱟᱸᱜ᱾ ᱟᱨ ᱱᱩᱭ ᱜᱟᱛᱮ ᱠᱚᱲᱟ ᱥᱟᱶ ᱨᱮ ᱢᱮᱱᱟᱭᱟ ᱦᱟᱸᱜ, ᱩᱱᱤ ᱫᱮᱠᱷᱟᱣ ᱯᱮ ᱛᱟᱵᱚᱱ ᱪᱮᱫ ᱞᱮᱠᱟ ᱵᱩᱡᱷᱟᱹᱜ ᱠᱟᱱᱟ᱾ ᱱᱤᱛᱚᱜ ᱫᱚ ᱠᱟᱹᱴᱤᱡ ᱵᱟᱦᱨᱮ ᱨᱮᱞᱮ ᱛᱟᱦᱮᱸ ᱠᱟᱱᱟ, ᱜᱮᱴ ᱛᱟᱞᱮ ᱵᱟᱠᱚ ᱠᱷᱩᱞᱟᱹᱣ ᱟᱠᱟᱫᱼᱟ᱾ ᱟᱹᱣᱨᱤ ᱠᱷᱩᱞᱟᱹᱣ ᱦᱟᱸᱜ, ᱯᱩᱨᱟᱹ ᱥᱮᱛᱟᱜ ᱨᱮ ᱥᱮᱴᱮᱨ ᱠᱟᱫᱟᱞᱮ᱾ ᱜᱮᱴ ᱠᱷᱩᱞᱟᱹᱣ ᱠᱟᱛᱷᱟ ᱞᱤᱧ ᱞᱟᱹᱭ ᱟᱯᱮᱭᱟ᱾ ᱟᱞᱮ ᱠᱮᱢᱯᱟᱥ ᱠᱚ ᱧᱮᱞ ᱯᱮ ᱛᱟᱵᱚᱱᱟ, ᱚᱠᱟ ᱞᱮᱠᱟ ᱧᱮᱞᱚᱜ ᱠᱟᱱᱟ ᱟᱨ ᱪᱮᱫ ᱞᱮᱠᱟ ᱠᱚᱢᱮᱱᱴ ᱢᱟᱫᱽᱫᱷᱚᱢ ᱛᱮ ᱛᱟᱵᱚᱱ ᱞᱟᱹᱭ ᱯᱮ ᱛᱟᱵᱚᱱ᱾ ᱟᱨ ᱡᱟᱦᱟᱸᱭ ᱜᱮ ᱵᱚᱞᱚᱜ ᱠᱟᱱᱟ ᱠᱤᱥ ᱠᱚᱨᱮ ᱦᱟᱸᱜ, ᱚᱱᱟ ᱩᱱᱠᱩ ᱦᱚᱸ ᱛᱟᱵᱚᱱ ᱠᱚᱢᱮᱱᱴ ᱯᱮ ᱡᱮ ᱤᱧ ᱴᱷᱤᱠᱟᱹ ᱫᱟᱲᱮᱭᱟᱜ ᱟᱹᱧ ᱵᱟᱝᱟ ᱟᱵᱚ ᱠᱤᱥ ᱵᱟᱞᱟ ᱨᱮᱱ ᱵᱷᱤᱰᱤᱭᱳ ᱠᱚ ᱧᱮᱞ ᱠᱟᱜᱼᱟ ᱢᱮᱱᱛᱮ᱾ ᱟᱨ ᱫᱮᱞᱟ ᱵᱚᱱ ᱛᱚᱵᱮ ᱡᱟᱹᱥᱛᱤ ᱰᱮᱨᱤ ᱵᱟᱝ ᱠᱟᱛᱮ ᱵᱷᱤᱰᱤᱭᱳ ᱵᱚ ᱥᱴᱟᱨᱴ ᱞᱮᱜᱮ᱾ ᱟᱨ ᱱᱚᱜᱼᱚ ᱱᱚᱣᱟ ᱜᱮ ᱛᱟᱵᱚᱱ ᱢᱮᱱ ᱨᱳᱰ ᱫᱚ ᱦᱟᱸᱜ, ᱡᱟᱦᱟᱸ ᱱᱚᱝᱠᱟ ᱛᱮᱜᱮ ᱞᱮ ᱦᱮᱡ ᱟᱠᱟᱱᱟ᱾ ᱟᱨ ᱱᱩᱠᱩ ᱦᱟᱸᱜ ᱱᱚᱣᱟ ᱠᱚᱨᱮ ᱢᱮᱱᱟᱜ ᱠᱚᱣᱟ, ᱜᱟᱨᱰᱮᱱ ᱠᱚ ᱡᱚᱛᱚ ᱦᱟᱸᱜ ᱞᱮ ᱦᱮᱡ ᱯᱮᱨᱮᱡ ᱟᱠᱟᱱᱟ ᱱᱚᱣᱟ ᱠᱚᱨᱮ ᱡᱚᱛᱚ᱾ ᱧᱮᱞᱮᱫ ᱠᱚᱜᱮᱭᱟ ᱯᱮ᱾ ᱦᱮᱡ ᱪᱟᱹᱞᱩ ᱟᱠᱟᱱ ᱜᱮᱭᱟ᱾ ᱦᱮᱡ ᱪᱟᱹᱞᱩ ᱟᱠᱟᱱ ᱜᱮᱭᱟ, ᱟᱨᱦᱚᱸ ᱦᱤᱡᱩᱜ ᱠᱟᱱ ᱜᱮᱭᱟ ᱠᱚ ᱟᱹᱰᱤ ᱜᱟᱱ ᱦᱟᱸᱜ᱾ ᱛᱟᱨᱯᱚᱨᱮ ᱟᱨ ᱱᱚᱜᱼᱚ ᱱᱚᱣᱟ ᱫᱚ ᱛᱟᱵᱚᱱ ᱦᱟᱸᱰᱮ ᱟᱞᱮᱭᱟᱜ ᱢᱟᱱᱮ ᱢᱟᱨᱮ ᱤᱭᱩᱱᱤᱵᱷᱟᱨᱥᱤᱴᱤ ᱦᱟᱸᱜ, ᱡᱟᱦᱟᱸ ᱫᱚ ᱚᱱᱟ ᱠᱮᱢᱯᱟᱥ 1 ᱠᱚ ᱢᱮᱛᱟᱜᱼᱟ, ᱚᱱᱛᱮ ᱨᱮᱫᱚ ᱢᱮᱱᱟᱜᱼᱟ ᱦᱟᱸᱜ᱾ ᱟᱨ ᱱᱚᱛᱮ ᱨᱮ ᱦᱮᱡ ᱟᱠᱟᱱᱟ ᱦᱟᱸᱜ, ᱟᱨ ᱱᱚᱛᱮ ᱨᱮ ᱢᱮᱱᱟᱜᱼᱟ ᱛᱟᱵᱚᱱ ᱦᱟᱸᱜ ᱵᱤᱥᱥᱚ ᱪᱚᱱᱰᱤ, ᱚᱱᱟ ᱫᱚ ᱦᱟᱸᱜ ᱱᱮᱠᱥᱴ ᱵᱷᱤᱰᱤᱭᱳ ᱫᱮᱠᱷᱟᱣ ᱯᱮᱭᱟ ᱦᱟᱸᱜ, ᱚᱸᱰᱮ ᱪᱟᱞᱟᱜ ᱡᱚᱠᱷᱚᱱ ᱦᱟᱸᱜ ᱚᱠᱟ ᱞᱮᱠᱟ ᱧᱮᱞᱚᱜ ᱠᱟᱱᱟ ᱥᱤᱠᱩᱨ ᱪᱚᱱᱰᱤ ᱠᱚ ᱪᱮᱫ ᱞᱮᱠᱟ ᱵᱟᱝᱟ, ᱚᱱᱟ ᱠᱚ ᱡᱚᱛᱚᱧ ᱫᱮᱠᱷᱟᱣ ᱯᱮᱭᱟ ᱦᱟᱸᱜ ᱵᱷᱤᱰᱤᱭᱳ ᱢᱟᱫᱽᱫᱷᱚᱢ ᱛᱮᱜᱮ ᱛᱟᱵᱚᱱ᱾ ᱟᱨ ᱵᱷᱤᱰᱤᱭᱳ ᱛᱟᱵᱚᱱ ᱯᱩᱨᱟᱹ ᱢᱩᱪᱟᱹᱫ ᱫᱷᱟᱹᱵᱤᱡ ᱧᱮᱞ ᱯᱮ ᱦᱟᱸᱜ, ᱪᱮᱫ ᱞᱮᱠᱟ ᱵᱩᱡᱷᱟᱹᱣ ᱯᱮ ᱚᱱᱟ ᱠᱚᱢᱮᱱᱴ ᱠᱟᱛᱮ ᱞᱟᱹᱭᱟᱹᱧ ᱯᱮ᱾ ᱟᱨ ᱫᱮᱞᱟ ᱵᱚᱱ ᱦᱟᱸᱜ ᱵᱷᱤᱛᱨᱤ ᱥᱮᱫ ᱤᱧ ᱫᱮᱠᱷᱟᱣ ᱯᱮᱭᱟ ᱪᱮᱫ ᱞᱮᱠᱟ ᱵᱩᱡᱷᱟᱹᱜ ᱠᱟᱱᱟ, ᱚᱱᱟ ᱠᱚ ᱦᱟᱸᱜ ᱤᱧ ᱧᱮᱞ ᱦᱚᱪᱚ ᱯᱮ ᱛᱟᱵᱚᱱ᱾ ᱪᱮᱫ ᱞᱮᱠᱟ ᱠᱮᱢᱯᱟᱥ ᱚᱠᱟ ᱞᱮᱠᱟ, ᱛᱤᱱᱟᱹᱜ ᱡᱤᱭᱟᱹᱲ ᱧᱮᱞᱚᱜᱼᱟ, ᱪᱮᱫ ᱞᱮᱠᱟ ᱵᱟᱝᱟ, ᱚᱱᱟ ᱠᱚ ᱦᱟᱸᱜ ᱱᱚᱣᱟ ᱵᱷᱤᱰᱤᱭᱳ ᱢᱟᱫᱽᱫᱷᱚᱢ ᱛᱮᱜᱮᱧ ᱫᱮᱠᱷᱟᱣ ᱯᱮ ᱛᱟᱵᱚᱱᱟ᱾ ᱟᱨ ᱫᱮᱞᱟ ᱵᱚᱱ ᱛᱚᱵᱮ ᱱᱚᱰᱮ ᱜᱮ ᱵᱷᱤᱰᱤᱭᱳ ᱠᱚ ᱢᱩᱪᱟᱹᱫ ᱠᱟᱜ ᱞᱮᱜᱮ᱾ ᱱᱚᱜᱼᱚᱭ ᱛᱟᱵᱚᱱ ᱚᱱᱟ ᱜᱮᱴ ᱫᱚ ᱦᱟᱸᱜ ᱟᱞᱮᱭᱟᱜ ᱫᱚ ᱦᱟᱸᱜ, ᱡᱟᱦᱟᱸ ᱠᱚ ᱞᱟᱹᱭᱟ ᱠᱤᱥ ᱠᱮᱢᱯᱟᱥ ᱜᱮᱴ ᱦᱟᱸᱜ᱾ ᱟᱨ ᱱᱚᱰᱮ ᱫᱚ ᱦᱟᱸᱜ ᱵᱟᱨᱭᱟ ᱠᱮᱢᱯᱟᱥ ᱢᱮᱱᱟᱜ ᱛᱟᱵᱚᱱ, 3 ᱢᱤᱫᱴᱟᱝ ᱟᱨ 4 ᱢᱤᱫᱴᱟᱝ ᱦᱟᱸᱜ᱾ ᱡᱟᱦᱟᱸ 3 ᱨᱮᱫᱚ ᱠᱚ ᱛᱟᱦᱮᱱ ᱠᱟᱱᱟ ᱠᱩᱲᱤ ᱵᱚᱦᱤᱱ ᱠᱚ ᱦᱟᱸᱜ, ᱟᱨ ᱟᱞᱮ 4 ᱨᱮᱫᱚ ᱟᱞᱮ ᱠᱚᱲᱟ ᱵᱚᱭᱦᱟ ᱠᱚᱞᱮ ᱛᱟᱦᱮᱱ ᱠᱟᱱᱟ ᱦᱟᱸᱜ ᱛᱟᱵᱚᱱ᱾ ᱟᱨ ᱱᱚᱜᱼᱚ ᱱᱚᱣᱟ ᱠᱚᱨᱮ ᱟᱹᱰᱤ ᱵᱷᱤᱲ ᱟᱠᱟᱱᱟ ᱛᱮᱦᱮᱧ ᱫᱚ ᱦᱟᱸᱜ, ᱠᱚ ᱦᱮᱡ ᱡᱟᱣᱨᱟ ᱟᱠᱟᱱᱟ ᱡᱚᱛᱚ ᱛᱟᱵᱚᱱ, ᱱᱩᱠᱩ ᱡᱚᱛᱚ ᱠᱚ ᱛᱟᱦᱮᱱ ᱠᱟᱱᱟ ᱠᱚ ᱦᱟᱸᱜ, ᱦᱮᱸ᱾ ᱱᱚᱝᱠᱟ ᱧᱮᱞ ᱠᱟᱜ ᱠᱚᱯᱮ ᱱᱚᱜᱼᱚ ᱱᱚᱝᱠᱟ, ᱟᱨ ᱱᱚᱜᱼᱚ ᱱᱚᱣᱟ ᱯᱟᱦᱴᱟ ᱨᱮ ᱢᱮᱱᱟᱜ ᱠᱚᱣᱟ ᱦᱟᱸᱜ᱾ ᱟᱨ ᱪᱮᱫ ᱦᱟᱸᱜ ᱛᱟᱵᱚᱱ ᱵᱷᱤᱛᱨᱤ ᱥᱮᱫ ᱪᱟᱞᱟᱣ ᱠᱟᱛᱮ ᱦᱟᱸᱜ ᱵᱷᱤᱰᱤᱭᱳᱧ ᱫᱮᱠᱷᱟᱣ ᱯᱮᱭᱟ ᱛᱟᱵᱚᱱ ᱦᱟᱸᱜ, ᱪᱮᱫ ᱞᱮᱠᱟ ᱵᱩᱡᱷᱟᱹᱜ ᱠᱟᱱᱟ ᱚᱱᱟ ᱵᱤᱞᱰᱤᱝ ᱠᱚᱧ ᱫᱮᱠᱷᱟᱣ ᱯᱮᱭᱟ ᱡᱚᱛᱚ ᱦᱟᱸᱜ᱾ ᱟᱨ ᱟᱞᱮ ᱚᱠᱟ ᱨᱮᱞᱮ ᱛᱟᱦᱮᱱ ᱠᱟᱱᱟ ᱚᱱᱟ ᱠᱚᱧ ᱫᱮᱠᱷᱟᱣ ᱯᱮᱭᱟ, ᱟᱞᱮ ᱨᱩᱢ ᱠᱚᱧ ᱫᱮᱠᱷᱟᱣ ᱯᱮᱭᱟ ᱛᱟᱵᱚᱱ ᱦᱟᱸᱜ, ᱡᱚᱛᱚᱧ ᱫᱮᱠᱷᱟᱣ ᱯᱮᱭᱟ᱾ ᱱᱚᱜᱼᱚ ᱱᱚᱝᱠᱟ ᱵᱩᱡᱷᱟᱹᱜ ᱠᱟᱱᱟ ᱦᱟᱸᱜ, ᱵᱤᱞᱰᱤᱝ ᱫᱚ ᱱᱚᱜᱼᱚ ᱱᱚᱝᱠᱟ ᱧᱮᱞᱚᱜ ᱠᱟᱱᱟ ᱛᱟᱵᱚᱱ᱾ ᱟᱨ ᱪᱮᱫ ᱠᱚ ᱞᱮ ᱫᱮᱞᱟ ᱵᱚᱱ, ᱟᱨ ᱪᱮᱫ ᱠᱚ ᱦᱟᱸᱜ ᱞᱮ ᱦᱤᱲᱤᱧᱟ ᱠᱚᱨᱮ ᱠᱚ ᱵᱩᱡᱽ ᱵᱟᱲᱟᱭᱟ ᱦᱟᱸᱜ᱾ ᱟᱨ ᱡᱩᱫᱤ ᱪᱮᱫ ᱞᱮᱠᱟ ᱦᱟᱸᱜ ᱵᱷᱤᱰᱤᱭᱳ ᱠᱚᱞᱮ ᱵᱮᱱᱟᱣ ᱠᱷᱟᱱ, ᱡᱩᱫᱤ ᱚᱠᱟ ᱨᱮᱞᱮ ᱵᱷᱩᱞᱮᱫ ᱛᱟᱵᱚᱱᱟ, ᱚᱱᱟ ᱠᱚ ᱦᱟᱸᱜ ᱞᱟᱹᱭ ᱥᱚᱫᱚᱨ ᱟᱞᱮ ᱯᱮ, ᱟᱞᱮ ᱚᱱᱟ ᱠᱚᱞᱮ ᱴᱷᱤᱠ ᱤᱫᱤᱭᱟ ᱛᱟᱵᱚᱱ ᱦᱟᱸᱜ᱾ ᱟᱨ ᱧᱮᱞᱮᱫ ᱠᱚᱣᱟ ᱯᱮ ᱟᱹᱰᱤ ᱜᱟᱱ ᱦᱚᱲ ᱠᱚ ᱵᱷᱤᱲ ᱟᱠᱟᱱᱟ ᱛᱟᱵᱚᱱ ᱦᱟᱸᱜ, ᱱᱚᱜᱼᱚ ᱱᱚᱝᱠᱟ ᱫᱚᱠᱟᱱ ᱢᱟ ᱦᱟᱸᱜ, ᱱᱚᱜᱼᱚ ᱱᱚᱝᱠᱟ, ᱱᱚᱜᱼᱚ ᱱᱚᱣᱟ ᱠᱚᱨᱮ ᱜᱮ ᱟᱞᱮ ᱫᱚᱞᱮ ᱦᱤᱡᱩᱜᱼᱟ ᱛᱟᱵᱚᱱ, ᱡᱮᱨᱚᱠᱥ ᱠᱚ ᱮᱢᱟᱱ ᱛᱮᱢᱟᱱ ᱠᱚᱫᱚ ᱦᱟᱸᱜ ᱱᱚᱣᱟ ᱠᱚᱨᱮ ᱜᱮ᱾ ᱟᱨ ᱟᱞᱮ ᱢᱟ ᱠᱚᱲᱟ ᱦᱚᱲ ᱠᱟᱱᱟᱞᱮ ᱦᱟᱸᱜ, ᱯᱩᱨᱟᱹ ᱠᱚ ᱯᱷᱨᱤ ᱜᱮᱠᱚ ᱟᱲᱟᱜ ᱠᱟᱞᱮᱭᱟ ᱱᱚᱣᱟ ᱠᱚᱨᱮ ᱢᱟ, ᱪᱮᱫ ᱦᱚᱸ ᱵᱟᱠᱚ ᱢᱮᱛᱟ ᱞᱮᱭᱟ ᱦᱟᱸᱜ᱾ ᱟᱨ ᱪᱮᱫ ᱤᱧ ᱢᱮᱛᱟ ᱯᱮᱭᱟ, ᱫᱮᱞᱟ ᱵᱚᱱ ᱦᱟᱸᱜ ᱵᱷᱤᱛᱤᱨ ᱥᱮᱫ ᱜᱤᱧ ᱫᱮᱠᱷᱟᱣ ᱟᱯᱮ ᱛᱟᱵᱚᱱᱟ, ᱚᱠᱟ ᱞᱮᱠᱟ ᱵᱩᱡᱷᱟᱹᱜ ᱠᱟᱱᱟ, ᱚᱠᱟ ᱞᱮᱠᱟ ᱫᱚ ᱵᱟᱝᱟ᱾ ᱟᱨ ᱟᱯᱮ ᱦᱟᱸᱜ ᱞᱟᱹᱭ ᱧᱚᱜ ᱯᱮ ᱛᱟᱵᱚᱱ ᱠᱚᱢᱮᱱᱴ ᱠᱟᱛᱮ, ᱡᱮ ᱚᱠᱚᱭ ᱠᱚᱠᱚ ᱦᱮᱡ ᱟᱠᱟᱱᱟ, ᱚᱠᱚᱭ ᱠᱚ ᱵᱟᱝᱟ ᱛᱟᱵᱚᱱ, ᱚᱱᱟ ᱠᱚ ᱦᱟᱸᱜ ᱤᱧ ᱞᱟᱹᱭᱟᱹᱧ ᱯᱮ ᱢᱟ᱾ ᱟᱨ ᱫᱮᱞᱟ ᱵᱚᱱ ᱛᱚᱵᱮ ᱢᱟᱲᱟᱝ ᱥᱮᱫ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱨ ᱱᱩᱠᱤᱱ ᱫᱚ ᱛᱟᱵᱚᱱ ᱦᱟᱸᱜ ᱤᱧ ᱨᱮᱱ ᱜᱟᱛᱮ ᱠᱤᱱ ᱦᱤᱡᱩᱜ ᱠᱟᱱᱟ ᱛᱟᱵᱚᱱ ᱦᱟᱸᱜ, ᱤᱧ ᱨᱤᱥᱤᱵᱷ ᱦᱟᱸᱜ᱾ ᱡᱟᱦᱳ ᱟᱹᱰᱤ ᱠᱩᱥᱤᱧ ᱵᱩᱡᱷᱟᱹᱣᱮᱫ ᱛᱟᱵᱚᱱᱟ, ᱢᱟᱱᱮ ᱚᱱᱠᱟ ᱨᱟᱹᱥᱠᱟᱹᱧ ᱵᱩᱡᱷᱟᱹᱣᱮᱫ ᱛᱟᱵᱚᱱᱟ ᱦᱟᱸᱜ, ᱩᱱᱟᱹᱜ ᱫᱩᱠ ᱠᱚᱨᱮᱧ ᱦᱚᱦᱚ ᱠᱮᱫ ᱠᱤᱱᱟ ᱛᱟᱵᱚᱱ ᱤᱫᱤ ᱠᱟᱛᱮ᱾ ᱟᱨ ᱱᱩᱠᱤᱱ ᱫᱚ ᱤᱧ ᱨᱮᱱ ᱵᱮᱥᱴ ᱜᱟᱛᱮ ᱠᱟᱱᱟ ᱠᱤᱱ ᱛᱟᱵᱚᱱ, ᱧᱮᱞ ᱠᱤᱱ ᱯᱮ ᱦᱮᱸ᱾ ᱛᱟᱵᱚᱱ ᱚᱱᱟ ᱵᱤᱞᱰᱤᱝ ᱵᱚᱞᱚ ᱢᱟᱲᱟᱝ ᱨᱮ ᱦᱟᱸᱜ ᱱᱩᱠᱤᱱ ᱵᱟᱨᱭᱟ ᱜᱟᱛᱮ ᱠᱤᱱ ᱦᱚᱦᱚ ᱠᱮᱫ ᱠᱤᱱ ᱛᱟᱵᱚᱱ ᱦᱟᱸᱜ, ᱱᱩᱠᱤᱱ ᱫᱚ ᱤᱧ ᱨᱮᱱ ᱵᱮᱥᱴ ᱯᱷᱨᱮᱱᱰ ᱠᱟᱱᱟ ᱠᱤᱱ ᱦᱟᱸᱜ᱾ ᱟᱨ ᱱᱩᱠᱤᱱ ᱥᱟᱞᱟᱜ ᱜᱮ ᱜᱟᱛᱮ ᱵᱟᱲᱟᱧ ᱡᱟᱹᱥᱛᱤ ᱦᱟᱸᱜ᱾ ᱟᱨ ᱱᱩᱠᱤᱱ ᱜᱤᱧ ᱦᱚᱦᱚ ᱠᱮᱫ ᱠᱤᱱᱟ ᱛᱟᱵᱚᱱ ᱥᱮᱛᱟᱜ ᱯᱟᱭᱟᱨ ᱨᱮ ᱦᱟᱸᱜ, ᱤᱧᱟᱹᱜ ᱥᱟᱢᱟᱱ ᱠᱚ ᱠᱤᱪᱷᱩ ᱠᱤᱱ ᱜᱚᱲᱚ ᱧᱚᱜ ᱟᱹᱧᱟ, ᱦᱮᱞᱯ ᱧᱚᱜ ᱟᱹᱧᱟ ᱠᱤᱱ ᱦᱟᱸᱜ᱾ ᱟᱨ ᱡᱮᱦᱮᱛᱩ ᱢᱟᱱᱮ ᱟᱞᱮ ᱜᱮᱞᱮ ᱜᱟᱛᱮ ᱵᱟᱲᱟᱜᱼᱟ, ᱢᱟᱱᱮ ᱱᱟᱣᱟ ᱫᱚ ᱦᱚᱲᱟᱜ ᱟᱞᱮ ᱜᱮᱞᱮ ᱜᱟᱛᱮ ᱠᱟᱱᱟ ᱦᱟᱸᱜ ᱛᱟᱵᱚᱱ᱾ ᱟᱨ ᱠᱩᱞᱤ ᱧᱚᱜ ᱠᱤᱱᱟ ᱵᱚᱱ ᱪᱮᱫ ᱞᱮᱠᱟ ᱠᱤᱱ ᱵᱩᱡᱷᱟᱹᱣᱮᱫᱼᱟ, ᱛᱮᱦᱮᱧ ᱞᱮ ᱦᱮᱡ ᱧᱟᱯᱟᱢ ᱡᱚᱛᱚ ᱜᱟᱛᱮ, ᱟᱨ ᱠᱤᱱ ᱵᱩᱡᱷᱟᱹᱣᱟ ᱥᱮ ᱨᱟᱢ ᱵᱟᱹᱵᱩ ᱞᱟᱹᱭ ᱢᱮ ᱛᱟᱞᱟᱝ ᱚᱠᱟ ᱞᱮᱠᱟ ᱵᱩᱡᱷᱟᱹᱣᱮᱫᱼᱟ? ᱪᱮᱫ ᱤᱧ ᱢᱮᱱᱟ, ᱵᱮᱥ ᱤᱧ ᱵᱩᱡᱷᱟᱹᱣᱟ᱾ ᱟᱢ ᱧᱮᱞᱛᱮ ᱟᱹᱰᱤ ᱠᱩᱥᱤ ᱵᱩᱡᱷᱟᱹᱜ ᱠᱟᱱᱟ ᱡᱮᱢ ᱦᱮᱡ ᱮᱱᱟ, ᱟᱢ ᱛᱤᱥᱮᱢ ᱦᱤᱡᱩᱜᱼᱟ ᱚᱱᱟ ᱟᱥᱟ ᱨᱮᱜᱮ ᱞᱮ ᱛᱟᱦᱮᱸ ᱠᱟᱱᱟ, ᱟᱢ ᱛᱤᱥᱮᱢ ᱦᱤᱡᱩᱜᱼᱟ ᱢᱮᱱᱛᱮ ᱟᱹᱰᱤ ᱛᱟᱺᱜᱤ ᱨᱮ᱾ ᱟᱫᱚ ᱪᱮᱫ ᱠᱚᱢ ᱟᱹᱜᱩ ᱟᱠᱟᱫᱼᱟ ᱚᱱᱟᱜᱮ? ᱟᱹᱰᱤ ᱟᱹᱰᱤ ᱥᱟᱨᱦᱟᱣ ᱨᱟᱢ ᱵᱟᱹᱵᱩ᱾ ᱟᱨ ᱛᱟᱨᱯᱚᱨᱮ ᱱᱤᱛᱚᱜ ᱠᱩᱞᱤᱭᱮ ᱛᱟᱵᱚᱱ ᱦᱟᱸᱜ ᱵᱤᱫᱽᱭᱟ ᱵᱟᱹᱵᱩ᱾ ᱟᱨ ᱱᱩᱭ ᱫᱚ ᱦᱟᱸᱜ ᱤᱭᱟᱹ ᱨᱤᱱᱤᱡ ᱠᱚᱲᱟ ᱠᱟᱱ ᱛᱟᱵᱚᱱᱟ ᱦᱟᱸᱜ, ᱳᱭᱮᱥᱴ ᱵᱮᱝᱜᱚᱞ ᱠᱚᱲᱟ ᱠᱟᱱᱟᱭ᱾ ᱟᱨ ᱱᱩᱭ ᱫᱚ ᱛᱟᱵᱚᱱ ᱦᱟᱸᱜ ᱤᱭᱟᱹ ᱨᱤᱱᱤᱡ ᱠᱟᱱᱟᱭ, ᱡᱟᱦᱟᱸ ᱛᱤᱨᱤᱝ ᱯᱟᱠᱷᱟ, ᱡᱷᱟᱲᱠᱷᱚᱸᱰ ᱯᱟᱠᱷᱟ ᱵᱩᱜᱤ ᱛᱟᱵᱚᱱ ᱦᱟᱸᱜ, ᱛᱤᱨᱤᱝ ᱵᱞᱚᱠ᱾ ᱵᱤᱫᱽᱭᱟ ᱵᱟᱹᱵᱩ, ᱢᱟᱥᱮ ᱟᱹᱵᱤᱱ ᱞᱟᱹᱭ ᱧᱚᱜ ᱵᱤᱱ᱾ ᱟᱹᱰᱤ ᱫᱤᱱ ᱯᱚᱨᱮ ᱧᱟᱯᱟᱢ ᱨᱩᱣᱟᱹᱲ ᱦᱩᱭᱱᱟ ᱱᱚᱜᱼᱚᱭ ᱱᱚᱰᱮ᱾ ᱟᱹᱰᱤ ᱨᱟᱹᱥᱠᱟᱹ ᱵᱩᱡᱷᱟᱹᱜ ᱠᱟᱱᱟ ᱜᱟᱛᱮ ᱠᱚ ᱧᱟᱢ ᱨᱩᱣᱟᱹᱲ ᱠᱟᱛᱮ᱾ ᱵᱮᱥᱤ ᱫᱚ ᱱᱚᱜᱼᱚᱭ ᱫᱟᱨᱟᱢ ᱞᱤᱧ ᱦᱮᱡ ᱠᱟᱱᱟ ᱱᱚᱰᱮ ᱫᱚ, ᱫᱟᱨᱟᱢ ᱤᱫᱤᱭᱟᱞᱤᱧ ᱦᱟᱸᱜ᱾ ᱛᱚᱵᱮ ᱡᱟᱦᱟᱸ ᱦᱮᱡ ᱮᱱᱟ ᱠᱤᱱ, ᱟᱹᱰᱤ ᱠᱩᱥᱤᱧ ᱵᱩᱡᱷᱟᱹᱣ ᱠᱮᱫ ᱛᱟᱵᱚᱱ ᱤᱧ ᱦᱚᱸ᱾ ᱟᱨ ᱱᱚᱝᱠᱟ ᱜᱮ ᱜᱟᱛᱮ ᱠᱚ ᱛᱟᱵᱚᱱ ᱫᱮᱠᱷᱟᱣ ᱯᱮᱭᱟᱹᱧ ᱦᱟᱸᱜ, ᱟᱨ ᱡᱮᱦᱮᱛᱩ ᱟᱹᱰᱤ ᱠᱤᱱ ᱥᱟᱯᱳᱨᱴ ᱠᱤᱫᱤᱧᱟ ᱛᱟᱵᱚᱱ᱾ ᱟᱨ ᱱᱤᱛᱚᱜ ᱦᱟᱸᱜ ᱞᱮ ᱪᱟᱞᱟᱜ ᱠᱟᱱᱟ ᱛᱟᱵᱚᱱ ᱥᱤᱫᱷᱟᱹ ᱦᱟᱸᱜ ᱞᱮ ᱵᱚᱞᱚᱱᱟ ᱦᱟᱸᱜ ᱡᱚᱛᱚ ᱦᱚᱲ ᱜᱮ᱾ ᱟᱨ ᱦᱟᱸᱜ ᱪᱮᱫ ᱞᱮᱠᱟ ᱦᱟᱸᱜ ᱚᱱᱟ ᱵᱷᱤᱛᱤᱨ ᱠᱚᱨᱮᱱᱟᱜ ᱤᱧ ᱫᱮᱠᱷᱟᱣ ᱯᱮ ᱛᱟᱵᱚᱱ ᱦᱟᱸᱜ, ᱮᱱᱟᱝ ᱤᱧ ᱞᱟᱹᱭ ᱠᱟᱜᱼᱟ ᱮᱱᱟᱝ ᱨᱮ᱾ ᱫᱮᱞᱟ ᱢᱟ ᱛᱚᱵᱮ ᱵᱷᱤᱰᱤᱭᱳ ᱱᱚᱰᱮ ᱜᱮᱵᱚᱱ ᱥᱴᱟᱨᱴ ᱠᱟᱜ ᱞᱮᱜᱮ ᱦᱟᱸᱜ᱾ ᱛᱟᱵᱚᱱ ᱡᱚᱦᱟᱨ ᱜᱮ ᱦᱟᱸᱜ, ᱟᱨᱦᱚᱸᱧ ᱫᱚᱦᱲᱟᱧ ᱡᱚᱦᱟᱨ ᱯᱮ ᱛᱟᱵᱚᱱ ᱦᱟᱸᱜ᱾ ᱟᱫᱚ ᱦᱟᱸᱜ ᱱᱩᱠᱤᱱ ᱥᱟᱨ ᱧᱮᱞ ᱠᱟᱛᱮ ᱯᱮ ᱴᱷᱤᱠᱟᱹᱭᱮᱫ ᱠᱤᱱᱟ ᱛᱟᱵᱚᱱ ᱦᱟᱸᱜ, ᱱᱩᱠᱤᱱ ᱡᱚᱦᱟᱨ, ᱡᱚᱦᱟᱨ, ᱡᱚᱛᱚ ᱜᱮ᱾ ᱟᱹᱵᱤᱱ ᱠᱟᱱᱟ ᱠᱤᱱ ᱦᱟᱸᱜ, ᱟᱹᱵᱤᱱ ᱧᱮᱞ ᱨᱮᱜᱮ ᱴᱷᱤᱠᱟᱹᱭᱮᱫ ᱯᱮ ᱛᱟᱵᱚᱱ ᱦᱟᱸᱜ᱾ ᱟᱨ ᱱᱩᱠᱤᱱ ᱦᱮᱡ ᱧᱟᱯᱟᱢ ᱠᱟᱱᱟ ᱱᱚᱰᱮ ᱜᱮ ᱦᱟᱸᱜ, ᱟᱞᱮ ᱠᱤᱥ ᱤᱭᱩᱱᱤᱵᱷᱟᱨᱥᱤᱴᱤ ᱨᱮᱜᱮ᱾ ᱟᱨ ᱡᱟ ᱟᱹᱰᱤ ᱠᱩᱥᱤ ᱞᱤᱧ ᱵᱩᱡᱷᱟᱹᱣ ᱠᱮᱫᱟ ᱥᱟᱨ, ᱟᱹᱵᱤᱱ ᱥᱟᱞᱟᱜ ᱧᱟᱯᱟᱢ ᱠᱟᱛᱮ᱾ ᱟᱹᱰᱤ ᱟᱹᱰᱤ ᱨᱟᱹᱥᱠᱟᱹ ᱟᱵᱚ ᱵᱚᱱ ᱧᱟᱯᱟᱢ ᱵᱷᱤᱰᱤᱭᱳ ᱠᱚ ᱧᱮᱞ ᱠᱟᱛᱮ ᱟᱞᱮ ᱠᱚ ᱨᱚᱯᱚᱲ, ᱟᱹᱵᱤᱱᱟᱜ ᱥᱮᱨᱮᱧ ᱠᱚ ᱟᱸᱡᱚᱢ ᱛᱮ ᱟᱹᱰᱤ ᱟᱹᱰᱤ ᱠᱩᱥᱤ ᱵᱩᱡᱷᱟᱹᱣᱟ᱾ ᱟᱹᱰᱤ ᱦᱚᱲ ᱚᱱᱠᱟ ᱜᱮ ᱢᱳᱵᱟᱭᱤᱞ ᱠᱚᱨᱮ ᱜᱮᱵᱚᱱ ᱧᱮᱯᱮᱞ ᱟᱠᱟᱱᱟ᱾ ᱦᱳᱭ, ᱟᱨ ᱱᱚᱝᱠᱟ ᱧᱟᱯᱟᱢ ᱠᱟᱛᱮ ᱟᱹᱞᱤᱧ ᱦᱚᱸ ᱵᱷᱟᱹᱜᱤ ᱞᱤᱧ ᱵᱩᱡᱷᱟᱹᱣᱮᱫᱼᱟ, ᱡᱮᱦᱮᱛᱩ ᱟᱵᱚ ᱡᱟᱦᱟᱸ ᱯᱷᱳᱴᱳ ᱨᱮᱜᱮ ᱵᱚᱱ ᱧᱮᱞ ᱟᱠᱟᱫ, ᱦᱳᱭ ᱥᱟᱨ, ᱧᱮᱞ ᱟᱠᱟᱫ ᱵᱚᱱᱟ᱾ ᱟᱫᱚ ᱥᱟᱹᱨᱤ ᱛᱮᱵᱚᱱ ᱧᱟᱯᱟᱢ, ᱚᱱᱟᱜᱮ ᱟᱹᱰᱤ ᱟᱹᱰᱤ ᱥᱟᱭ ᱥᱟᱭ ᱥᱟᱨᱦᱟᱣ᱾ ᱟᱹᱰᱤ ᱟᱹᱰᱤ ᱟᱹᱵᱤᱱ ᱵᱤᱱ ᱴᱷᱤᱠᱟᱹ ᱠᱮᱫ ᱞᱤᱧᱟ, ᱦᱮᱡ ᱮᱱᱟ ᱵᱤᱱ, ᱚᱱᱟᱜᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱱᱚᱝᱠᱟ ᱢᱟ ᱱᱟᱦᱟᱜ ᱟᱹᱞᱤᱧ ᱵᱟᱹᱞᱤᱧ ᱴᱷᱤᱠᱟᱹ ᱫᱟᱲᱮᱭᱟᱵᱤᱱᱟ ᱡᱮ ᱟᱹᱞᱤᱧ ᱴᱷᱮᱱ ᱦᱤᱡᱩᱜ ᱥᱟᱱᱟᱭᱮᱫ ᱵᱤᱱᱟ᱾ ᱦᱳᱭ ᱥᱟᱨ᱾ ᱟᱯᱮ ᱛᱮᱜᱮ ᱱᱚᱝᱠᱟ ᱜᱮ ᱦᱤᱡᱩᱜ ᱯᱮ, ᱡᱟᱦᱟᱸᱭ ᱠᱚ ᱧᱮᱯᱮᱞ ᱞᱮᱱ ᱠᱷᱟᱱ ᱜᱮ ᱵᱷᱤᱲᱟᱹᱣ ᱩᱛᱟᱹᱨᱚᱜ ᱯᱮ, ᱟᱞᱚᱯᱮ ᱞᱟᱡᱟ ᱯᱟᱲᱟᱜᱼᱟ᱾ ᱟᱞᱮ ᱫᱚᱞᱮ ᱨᱚᱲ ᱜᱮᱭᱟ ᱱᱚᱝᱠᱟ ᱜᱮ, ᱯᱷᱤᱨᱤ ᱯᱷᱨᱟᱝᱠ ᱜᱮᱭᱟ ᱵᱚᱱ᱾ ᱟᱪᱪᱷᱟ᱾ ᱟᱨ ᱫᱚ ᱨᱚᱲ ᱵᱚ ᱵᱟᱝ ᱠᱟᱱᱟ, ᱯᱩᱨᱟᱹ ᱢᱤᱠᱥᱤᱝ ᱜᱮᱭᱟ ᱵᱚ ᱟᱵᱚ᱾ ᱠᱩᱞᱤ ᱞᱮᱠᱷᱟᱱ ᱯᱮ ᱨᱚᱲ ᱜᱮᱭᱟᱞᱮ᱾ ᱴᱷᱤᱠ ᱜᱮᱭᱟ ᱥᱟᱨ, ᱟᱹᱰᱤ ᱟᱹᱰᱤ ᱥᱟᱨᱦᱟᱣ ᱥᱟᱨ᱾ ᱟᱨ ᱱᱚᱰᱮ ᱫᱚ ᱪᱮᱫ ᱞᱮᱠᱟ ᱱᱟᱜ? ᱟᱹᱞᱤᱧ ᱱᱚᱰᱮ ᱞᱤᱧ ᱤᱭᱟᱹᱭᱟ, ᱚᱞᱚᱜ ᱠᱟᱱᱟ ᱵᱤ ᱮ ᱞᱤᱧ ᱠᱚᱨᱟᱣᱮᱫᱼᱟ, ᱦᱳᱭ, ᱵᱤ ᱮ ᱞᱤᱧ ᱠᱚᱨᱟᱣᱮᱫᱼᱟ᱾ ᱟᱪᱪᱷᱟ, ᱟᱪᱪᱷᱟ, ᱟᱪᱪᱷᱟ᱾ ᱟᱨ ᱱᱚᱰᱮ ᱟᱹᱞᱤᱧ ᱫᱚ 1 ᱠᱞᱟᱥ ᱠᱷᱚᱱᱟᱜ ᱢᱮᱱᱟᱜ ᱞᱤᱧᱟ ᱦᱟᱸᱜ, ᱛᱚ ᱟᱹᱞᱤᱧ ᱵᱤ ᱮ ᱞᱤᱧ ᱠᱚᱨᱟᱣᱮᱫᱼᱟ, ᱱᱚᱰᱮ ᱜᱮ ᱦᱟᱸᱜ᱾ ᱟᱹᱰᱤ ᱱᱟᱯᱟᱭ, ᱵᱮᱥ ᱚᱞᱚᱜ ᱯᱮ ᱛᱟᱵᱚᱱ᱾ ᱴᱷᱤᱠ ᱜᱮᱭᱟ ᱛᱚᱵᱮ ᱥᱟᱨ᱾ ᱴᱷᱤᱠ᱾ ᱯᱷᱟᱭᱱᱟᱞᱤ ᱦᱟᱸᱜ ᱱᱤᱛᱚᱜ ᱫᱚᱞᱮ ᱵᱚᱞᱚ ᱦᱩᱭᱱᱟ ᱛᱟᱵᱚᱱ, ᱧᱮᱞᱮᱫᱼᱟ ᱯᱮ ᱱᱚᱜᱼᱚ ᱱᱚᱝᱠᱟ ᱦᱟᱸᱜ ᱜᱮᱴ ᱫᱚ᱾ ᱟᱨ ᱜᱮᱴ ᱫᱚ ᱚᱱᱛᱮ ᱞᱤᱧ ᱵᱮᱨᱮᱫ ᱛᱟᱵᱚᱱᱟ ᱦᱟᱸᱜ ᱱᱚᱜᱼᱚ ᱱᱚᱝᱠᱟ᱾ ᱛᱚ ᱜᱚᱴᱟ ᱵᱚᱞᱚᱭᱮᱱᱟᱞᱮ ᱱᱤᱛᱚᱜ ᱫᱚ ᱦᱟᱸᱜ᱾ ᱛᱟᱨᱯᱚᱨᱮ ᱟᱨ ᱢᱤᱫᱴᱟᱝ ᱠᱩᱥᱤ ᱨᱮᱭᱟᱜ ᱠᱟᱛᱷᱟ ᱛᱟᱵᱚᱱ ᱱᱚᱣᱟ ᱠᱟᱱᱟ ᱡᱮ ᱟᱞᱮ ᱡᱟᱦᱟᱸ ᱞᱮ ᱚᱞᱚᱜ ᱠᱟᱱᱟ ᱱᱚᱰᱮ ᱠᱤᱥ ᱤᱭᱩᱱᱤᱵᱷᱟᱨᱥᱤᱴᱤ ᱨᱮ ᱦᱟᱸᱜ, ᱱᱚᱰᱮ ᱛᱟᱵᱚᱱ ᱟᱹᱰᱤ ᱜᱟᱱ ᱦᱟᱸᱜ ᱢᱟᱨᱟᱝ ᱢᱟᱨᱟᱝ ᱦᱚᱲ ᱠᱚᱣᱟᱜ ᱢᱮᱱᱟᱜ ᱛᱟᱵᱚᱱᱟ ᱦᱟᱸᱜ᱾ ᱡᱟᱦᱟᱸ ᱱᱩᱭ ᱦᱟᱸᱜ, ᱡᱟᱦᱟᱸ ᱠᱚᱨᱮ ᱱᱩᱭ ᱞᱚᱠᱷᱢᱚᱱ ᱱᱟᱭᱮᱠ ᱦᱟᱸᱜ ᱠᱚ ᱢᱮᱛᱟᱭ ᱠᱟᱱᱟ᱾ ᱟᱨ ᱦᱟᱱᱛᱮ ᱨᱮ ᱢᱮᱱᱟᱭᱟ ᱦᱟᱸᱜ ᱵᱤᱨᱥᱟ ᱢᱩᱱᱰᱟ᱾ ᱟᱨ ᱱᱚᱛᱮ ᱨᱮ ᱢᱮᱱᱟᱭᱟ ᱦᱟᱸᱜ ᱟᱵᱚ ᱡᱟᱦᱟᱸ ᱜᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱦᱟᱸᱜ, ᱱᱚᱰᱮ ᱧᱮᱞᱮᱫ ᱠᱤᱱᱟ ᱯᱮ᱾ ᱛᱟᱨᱯᱚᱨᱮ ᱱᱚᱣᱟ ᱫᱚ ᱦᱟᱸᱜ ᱛᱚᱵᱮ ᱪᱮᱫ ᱠᱚ ᱞᱟᱹᱭᱟ, ᱱᱚᱰᱮ ᱢᱟ ᱚᱱᱟ ᱪᱮᱫ ᱵᱞᱚᱠ ᱠᱚ ᱞᱟᱹᱭᱟ, ᱚᱱᱟ ᱢᱟ ᱵᱟᱹᱧ ᱵᱟᱲᱟᱭ ᱛᱟᱵᱚᱱᱟ ᱦᱟᱸᱜ᱾ ᱟᱨ ᱛᱟᱨᱯᱚᱨᱮ ᱟᱹᱰᱤ ᱠᱩᱥᱤ ᱠᱷᱚᱵᱚᱨ ᱦᱟᱸᱜ ᱛᱟᱵᱚᱱ, ᱛᱮᱦᱮᱧ ᱢᱤᱫᱴᱟᱝ ᱤᱧᱟᱹᱜ ᱤᱭᱩᱴᱩᱵᱽ ᱪᱮᱱᱮᱞ ᱨᱮ ᱢᱤᱫᱴᱟᱝ ᱦᱟᱸᱜ ᱥᱤᱝᱜᱚᱨᱤᱧ ᱟᱹᱜᱩᱭ ᱠᱟᱱᱟ ᱛᱟᱵᱚᱱ ᱦᱟᱸᱜ, ᱩᱱᱤ ᱥᱤᱝᱜᱚᱨᱤᱧ ᱫᱮᱠᱷᱟᱣ ᱯᱮ ᱛᱟᱵᱚᱱ ᱦᱟᱸᱜ᱾ ᱡᱟᱦᱟᱸ ᱛᱟᱹᱠᱤᱱ ᱧᱩᱛᱩᱢ ᱦᱟᱸᱜ ᱨᱚᱜᱷᱩᱱᱟᱛᱷ ᱥᱤᱝᱜᱚᱨ ᱦᱟᱸᱜ, ᱡᱟᱦᱟᱸ ᱯᱮ ᱧᱮᱞ ᱟᱠᱟᱫ ᱠᱤᱱᱟ ᱦᱟᱸᱜ, ᱵᱟᱞᱟ ᱥᱮᱨᱮᱧ ᱠᱤᱱ ᱥᱮᱨᱮᱧ ᱵᱟᱲᱟ ᱟᱠᱟᱫ ᱛᱟᱵᱚᱱᱟ᱾ ᱟᱨ ᱱᱚᱣᱟ ᱫᱚᱠᱚ ᱞᱟᱹᱭᱟ ᱚᱱᱟ ᱴᱟᱴᱟ ᱥᱴᱤᱞ ᱠᱳᱢᱯᱟᱱᱤ ᱦᱟᱸᱜ ᱛᱟᱵᱚᱱ, ᱱᱚᱣᱟ ᱱᱚᱰᱮ ᱫᱚ ᱦᱟᱸᱜ ᱪᱮᱫ IAS, OAS ᱠᱚᱠᱚ ᱯᱟᱲᱦᱟᱜᱼᱟ ᱛᱟᱵᱚᱱ ᱱᱚᱰᱮ ᱦᱟᱸᱜ, ᱟᱞᱮ ᱠᱤᱥ ᱯᱤᱞᱟ ᱜᱮ ᱯᱷᱨᱤ ᱛᱮᱜᱮ ᱚᱱᱟ ᱦᱚᱸ᱾ ᱟᱨ ᱱᱚᱣᱟ ᱫᱚ ᱚᱱᱟ ᱵᱤᱞᱰᱤᱝ ᱠᱚ ᱦᱟᱸᱜ ᱢᱟᱨᱟᱝ ᱢᱟᱨᱟᱝ ᱵᱤᱞᱰᱤᱝ ᱛᱟᱵᱚᱱ, ᱧᱩᱛᱩᱢ ᱢᱟ ᱵᱟᱹᱧ ᱵᱟᱲᱟᱭᱟ ᱱᱚᱣᱟ ᱵᱤᱞᱰᱤᱝ ᱫᱚ ᱦᱟᱸᱜ᱾ ᱟᱨ ᱱᱚᱜᱼᱚ ᱱᱚᱣᱟ ᱵᱤᱞᱰᱤᱝ ᱫᱚ ᱦᱟᱸᱜ ᱟᱞᱮ ᱞᱮ ᱠᱚᱞᱮᱡᱟ ᱛᱟᱵᱚᱱ ᱦᱟᱸᱜ᱾ ᱟᱨ ᱡᱟᱦᱟᱸ +2 ᱯᱷᱟᱥᱴ ᱤᱭᱟᱨ ᱥᱮᱠᱮᱱᱰ ᱤᱭᱟᱨ ᱠᱚ ᱠᱚᱞᱮᱡᱟ᱾ ᱟᱨ ᱥᱤᱫᱷᱟᱹ ᱱᱚᱝᱠᱟ ᱧᱮᱞᱮᱫ ᱛᱟᱵᱚᱱᱟ ᱟᱹᱰᱤ ᱠᱚ᱾ ᱟᱨ ᱱᱚᱣᱟ ᱵᱤᱞᱰᱤᱝ ᱫᱚᱯᱮ ᱧᱮᱞᱮᱫ ᱛᱟᱵᱚᱱᱟ, ᱱᱚᱣᱟ ᱫᱚ ᱦᱟᱸᱜ ᱠᱩᱲᱤ ᱠᱚ ᱛᱟᱦᱮᱱᱟ ᱛᱟᱵᱚᱱ ᱱᱚᱣᱟ ᱵᱤᱞᱰᱤᱝ ᱨᱮᱫᱚ᱾ ᱦᱟᱯᱮᱧ ᱫᱮᱠᱷᱟᱣ ᱟᱯᱮ ᱠᱟᱱᱟ ᱦᱟᱸᱜ ᱢᱟᱲᱟᱝ ᱥᱮᱫ ᱪᱟᱞᱟᱣ ᱠᱟᱛᱮ᱾ ᱟᱨ ᱛᱟᱵᱚᱱ ᱱᱚᱣᱟ ᱫᱚ ᱦᱟᱸᱜ ᱚᱱᱟ ᱠᱩᱲᱤ ᱵᱤᱞᱰᱤᱝ ᱠᱟᱱ ᱛᱟᱵᱚᱱᱟ ᱦᱟᱸᱜ᱾ ᱱᱚᱰᱮ ᱡᱟᱦᱟᱸ ᱡᱚᱛᱚ ᱠᱚ ᱛᱟᱦᱮᱱᱟ ᱱᱚᱰᱮ, ᱪᱤᱞᱤ ᱦᱟᱸᱜ ᱩᱱᱠᱩ +3 ᱠᱷᱚᱱᱟᱜ ᱮᱦᱚᱵ ᱠᱟᱛᱮ PhD ᱫᱷᱟᱹᱵᱤᱡ ᱦᱟᱸᱜ ᱱᱚᱰᱮ ᱫᱚ ᱦᱟᱸᱜ᱾ ᱟᱨ ᱱᱚᱰᱮ ᱠᱚᱛᱮ ᱫᱚ ᱢᱟᱱᱮ ᱟᱞᱮᱭᱟᱜ ᱞᱟᱭᱵᱨᱮᱨᱤ ᱥᱟᱶᱛᱮ ᱱᱚᱰᱮ ᱜᱮᱞᱮ ᱠᱞᱟᱥ ᱟᱞᱮ ᱫᱚ ᱦᱟᱸᱜ᱾ ᱟᱨ ᱱᱚᱣᱟ ᱜᱮ ᱛᱟᱞᱮ ᱟᱞᱮ ᱯᱩᱨᱟᱹ ᱯᱷᱮᱢᱟᱥ ᱵᱤᱞᱰᱤᱝ ᱠᱟᱱ ᱫᱚ ᱦᱟᱸᱜ, ᱱᱚᱣᱟ ᱜᱮ᱾ ᱟᱨ ᱧᱮᱞ ᱟᱯᱮ ᱱᱚᱣᱟ ᱠᱚᱨᱮ ᱦᱟᱸᱜ, ᱱᱚᱣᱟ ᱫᱚ ᱛᱟᱦᱞᱮ ᱪᱮᱫ ᱚᱱᱟ ᱚᱰᱤᱴᱳᱨᱤᱭᱟᱢ ᱱᱚᱰᱮ ᱫᱚ ᱦᱟᱸᱜ ᱢᱮᱱᱟᱜᱼᱟ᱾ ᱟᱨ ᱱᱚᱰᱮ ᱜᱮᱞᱮ ᱠᱞᱟᱥ ᱨᱩᱢᱟ, ᱱᱚᱰᱮ ᱜᱮ ᱛᱟᱞᱮ, ᱟᱨ ᱱᱚᱰᱮ ᱜᱮ ᱛᱟᱞᱮ ᱟᱞᱮᱭᱟᱜ ᱠᱞᱟᱥ ᱨᱩᱢ ᱦᱚᱸ, ᱟᱨ ᱱᱚᱰᱮ ᱜᱮ ᱦᱟᱸᱜ ᱞᱟᱭᱵᱨᱮᱨᱤ ᱠᱚ ᱢᱮᱱᱟᱜᱼᱟ ᱛᱟᱵᱚᱱ ᱟᱹᱰᱤ ᱜᱟᱱ ᱱᱚᱰᱮ ᱫᱚ ᱦᱟᱸᱜ᱾ ᱟᱨ ᱱᱚᱣᱟ ᱠᱚ ᱢᱟ ᱯᱮ ᱧᱮᱞ ᱟᱠᱟᱫ ᱜᱮᱭᱟ ᱦᱟᱸᱜ ᱤᱭᱩᱴᱩᱵᱽ ᱠᱚᱨᱮ ᱪᱮᱫ ᱞᱮᱠᱟ ᱵᱩᱡᱷᱟᱹᱜ ᱠᱟᱱᱟ ᱛᱟᱵᱚᱱ ᱦᱟᱸᱜ᱾ ᱟᱨ ᱫᱮᱞᱟ ᱵᱚᱱ, ᱟᱨ ᱦᱟᱸᱰᱮ ᱯᱮ ᱧᱮᱞ ᱛᱟᱵᱚᱱᱟ, ᱦᱟᱱᱟ ᱧᱟᱞᱟᱜ ᱜᱮᱭᱟ, ᱛᱤᱱᱟᱹᱜ ᱪᱮᱦᱨᱟ ᱧᱮᱞᱚᱜ ᱠᱟᱱᱟ᱾ ᱢᱟ ᱛᱟᱵᱚᱱ ᱧᱮᱞ ᱯᱮ ᱥᱤᱱᱟᱨᱤ, ᱠᱩᱥᱤᱭᱟᱜ ᱠᱟᱱᱟ ᱥᱮ ᱵᱟᱝᱟ ᱛᱟᱵᱚᱱ ᱵᱷᱤᱰᱤᱭᱳ ᱢᱟᱫᱽᱫᱷᱚᱢ ᱛᱮ ᱞᱟᱹᱭ ᱯᱮ ᱛᱟᱵᱚᱱ ᱦᱟᱸᱜ᱾ ᱧᱮᱞ ᱯᱮ᱾ ᱟᱨ ᱢᱟ ᱱᱚᱣᱟ ᱠᱚ ᱛᱟᱵᱚᱱ ᱡᱚᱛᱚ ᱠᱞᱟᱥ ᱨᱩᱢ ᱠᱟᱱᱟ᱾ ᱟᱨ ᱱᱚᱜᱼᱚ ᱱᱟ ᱯᱟᱦᱴᱟ ᱫᱚ ᱮᱠᱷᱮᱱ ᱠᱩᱲᱤ ᱵᱤᱞᱰᱤᱝ ᱠᱚ ᱛᱟᱦᱮᱱ ᱠᱟᱱᱟ, ᱱᱚᱣᱟ ᱮᱠᱷᱮᱱ ᱠᱩᱲᱤ ᱵᱩᱦᱤᱱ ᱠᱚ ᱵᱟᱠᱷᱨᱟ ᱠᱟᱱᱟ᱾ ᱟᱨ ᱥᱤᱫᱷᱟᱹ ᱨᱮ ᱡᱟᱦᱟᱸ ᱢᱮᱱᱟᱜ ᱛᱟᱵᱚᱱᱟ, ᱚᱱᱟ ᱫᱚ ᱦᱟᱸᱜ ᱠᱚᱲᱟ ᱵᱚᱭᱦᱟ ᱠᱚ ᱞᱟᱹᱜᱤᱫ ᱠᱟᱱᱟ ᱦᱟᱸᱜ, ᱡᱟᱦᱟᱸ +2 ᱯᱷᱟᱥᱴ ᱤᱭᱟᱨ ᱥᱮᱠᱮᱱᱰ ᱤᱭᱟᱨ ᱠᱚ ᱛᱟᱦᱮᱱ ᱠᱟᱱᱟ ᱦᱟᱸᱜ᱾ ᱟᱨ ᱟᱹᱞᱤᱧ ᱞᱤᱧ ᱛᱟᱦᱮᱱᱟ, ᱚᱱᱟ ᱫᱚ ᱦᱟᱸᱜ ᱦᱟᱱᱟ ᱯᱟᱦᱴᱟ ᱨᱮ ᱢᱮᱱᱟᱜ ᱛᱟᱵᱚᱱᱟ, ᱚᱱᱟ ᱫᱮᱞᱟ ᱚᱱᱟᱧ ᱫᱮᱠᱷᱟᱣ ᱯᱮ ᱠᱟᱱᱟ ᱦᱟᱸᱜ ᱵᱷᱤᱰᱤᱭᱳ ᱢᱟᱫᱽᱫᱷᱚᱢ ᱛᱮᱜᱮ᱾ ᱱᱚᱰᱮ ᱛᱟᱵᱚᱱ ᱚᱞ ᱟᱠᱟᱱᱟ ᱦᱟᱸᱜ, ᱪᱮᱫ ᱠᱚ ᱚᱞ ᱟᱠᱟᱱᱟ ᱚᱸᱰᱮ? ᱜᱟᱨᱞᱥ ᱦᱳᱥᱴᱮᱞ ᱦᱟᱸᱜ, ᱵᱞᱚᱠ B ᱛᱟᱵᱚᱱ ᱦᱟᱸᱜ᱾ ᱟᱨ ᱱᱚᱰᱮ ᱱᱤᱛᱚᱜ ᱟᱹᱰᱤ ᱜᱟᱱ ᱢᱮᱱᱟᱜᱼᱟ ᱦᱟᱸᱜ ᱱᱟᱣᱟ ᱱᱟᱣᱟᱱᱟᱜ ᱪᱮᱫ ᱠᱚ ᱴᱟᱢᱟᱠ ᱠᱚ ᱛᱩᱢᱫᱟᱜ ᱠᱚ ᱦᱟᱸᱜ ᱪᱚᱲᱪᱩᱲᱤ ᱠᱚ ᱢᱮᱱᱟᱜ ᱛᱟᱵᱚᱱ᱾ ᱟᱨ ᱱᱚᱣᱟ ᱠᱚᱨᱮ ᱜᱮᱞᱮ ᱢᱤᱴᱤᱝ ᱵᱟᱲᱟᱭᱟ ᱟᱞᱮ ᱦᱚᱸ᱾ ᱟᱯᱮ ᱧᱮᱞ ᱜᱮ ᱛᱟᱵᱚᱱ ᱦᱟᱸᱜ ᱱᱚᱜᱼᱚ ᱱᱚᱣᱟ᱾ ᱱᱚᱰᱮ ᱫᱚ ᱢᱟᱹᱪᱤ ᱞᱮᱠᱟ ᱧᱮᱞᱚᱜ ᱠᱟᱱᱟ᱾ ᱟᱨ ᱞᱟᱹᱭ ᱯᱮ ᱛᱟᱵᱚᱱ ᱦᱟᱸᱜ ᱠᱚᱢᱮᱱᱴ ᱠᱟᱛᱮ ᱛᱤᱱᱟᱹᱜ ᱦᱚᱲ ᱛᱟᱵᱚᱱ ᱵᱷᱤᱰᱤᱭᱳ ᱯᱮ ᱧᱮᱞᱮᱫᱼᱟ ᱛᱟᱵᱚᱱ ᱦᱟᱸᱜ᱾ ᱟᱨ ᱦᱟᱸᱜ ᱡᱚᱛᱚ ᱜᱤᱧ ᱞᱟᱹᱭ ᱟᱯᱮᱭᱟ ᱦᱟᱸᱜ ᱡᱮ ᱤᱧᱟᱹᱜ ᱨᱩᱢ ᱜᱤᱧ ᱫᱮᱠᱷᱟᱣ ᱟᱯᱮᱭᱟ ᱡᱚᱛᱚ ᱦᱟᱸᱜ ᱛᱟᱵᱚᱱ᱾ ᱟᱨ ᱱᱚᱜᱼᱚᱭ ᱧᱮᱞ ᱯᱮ ᱦᱟᱸᱜ, ᱱᱚᱣᱟ ᱫᱚ ᱡᱚᱛᱚ ᱩᱱᱠᱩ ᱠᱩᱲᱤ ᱵᱚᱭᱦᱟ ᱠᱚ ᱞᱟᱹᱜᱤᱫ ᱦᱟᱸᱜ ᱱᱚᱣᱟ ᱫᱚ᱾ ᱟᱨ ᱱᱚᱰᱮ ᱛᱟᱵᱚᱱ ᱦᱟᱸᱜ ᱵᱟᱨᱭᱟ ᱵᱤᱞᱰᱤᱝ ᱢᱮᱱᱟᱜ ᱛᱟᱵᱚᱱ ᱦᱟᱸᱜ᱾ ᱟᱹᱰᱤ ᱪᱮᱦᱨᱟ ᱚᱲᱟᱜ ᱧᱮᱞᱚᱜ ᱦᱳᱭ, ᱢᱟᱱᱮ ᱵᱟᱨᱭᱟ ᱵᱤᱞᱰᱤᱝ ᱢᱟᱱᱮ ᱚᱠᱟ ᱞᱮᱠᱟᱧ ᱞᱟᱹᱭ ᱟᱵᱮᱱᱟ, ᱢᱟᱱᱮ ᱵᱟᱨᱭᱟ ᱵᱤᱞᱰᱤᱝ ᱢᱮᱱᱟᱜ ᱛᱟᱵᱚᱱᱟ, ᱢᱮᱥᱟ ᱠᱟᱱᱟ ᱦᱟᱸᱜ ᱵᱟᱨᱭᱟ ᱜᱮ, ᱢᱤᱫᱴᱟᱝ ᱠᱟᱱᱟ᱾ ᱟᱨ ᱧᱮᱞᱮᱫ ᱯᱮ ᱪᱮᱫ ᱛᱤᱱᱟᱹᱜ ᱪᱮᱦᱨᱟ ᱧᱮᱞᱚᱜ ᱠᱟᱱᱟ ᱛᱟᱵᱚᱱ ᱱᱚᱜᱼᱚ ᱱᱚᱝᱠᱟ ᱦᱟᱸᱜ ᱟᱞᱮ ᱠᱤᱥ ᱥᱠᱩᱞ, ᱠᱤᱥ ᱥᱠᱩᱞ ᱫᱚ ᱵᱟᱝ, ᱵᱟᱝ, ᱠᱤᱥ ᱠᱚᱞᱮᱡᱽ ᱵᱟ ᱠᱤᱥ ᱰᱤᱢᱰ ᱴᱩ ᱵᱤ ᱤᱭᱩᱱᱤᱵᱷᱟᱨᱥᱤᱴᱤ ᱠᱚ ᱞᱟᱹᱭᱟ ᱚᱱᱟ ᱫᱚ ᱦᱟᱸᱜ᱾ ᱫᱮᱞᱟ ᱵᱚᱱ, ᱟᱨᱤᱧ ᱫᱮᱠᱷᱟᱣ ᱟᱯᱮ ᱠᱟᱱᱟ ᱢᱟᱲᱟᱝ ᱥᱮᱫ ᱦᱟᱸᱜ ᱛᱟᱵᱚᱱ, ᱚᱠᱟ ᱠᱚᱨᱮ ᱪᱮᱫ ᱠᱚ, ᱚᱠᱟ ᱠᱚ ᱫᱟᱠᱟ ᱞᱮ ᱡᱚᱢᱟ, ᱚᱠᱟ ᱠᱚᱨᱮ ᱪᱮᱫ ᱞᱮ ᱪᱤᱠᱟᱹᱭᱟ ᱦᱟᱸᱜ, ᱡᱚᱛᱚ ᱢᱤᱫᱴᱟᱝ ᱢᱤᱫᱴᱟᱝ ᱫᱮᱠᱷᱟᱣ ᱟᱯᱮ ᱛᱟᱵᱚᱱ ᱦᱟᱸᱜ᱾ ᱛᱮᱦᱮᱧ ᱫᱚ ᱚᱠᱟ ᱦᱚᱸ ᱵᱟᱹᱧ ᱩᱠᱩᱭᱟ ᱦᱟᱸᱜ, ᱪᱮ ᱚᱠᱟ ᱦᱚᱸ ᱵᱟᱹᱧ ᱮᱲᱮ ᱛᱟᱵᱚᱱ᱾ ᱡᱮ ᱟᱨ ᱡᱟᱦᱟᱸᱭ ᱠᱚ ᱯᱮ ᱦᱮᱡ ᱟᱠᱟᱱᱟ ᱛᱟᱵᱚᱱ ᱦᱟᱸᱜ ᱟᱞᱮ ᱤᱭᱩᱱᱤᱵᱷᱟᱨᱥᱤᱴᱤ ᱛᱮ ᱦᱟᱸᱜ ᱛᱟᱵᱚᱱ, ᱞᱟᱹᱭ ᱧᱚᱜ ᱟᱹᱧ ᱯᱮ᱾ ᱟᱨ ᱡᱩᱫᱤ ᱚᱠᱟ ᱠᱚᱨᱮ ᱦᱟᱸᱜ ᱵᱟᱹᱧ ᱫᱮᱠᱷᱟᱣ ᱟᱠᱟᱫ ᱛᱟᱵᱚᱱᱟ, ᱚᱱᱟ ᱦᱚᱸ ᱠᱚᱢᱮᱱᱴ ᱛᱮᱜᱮ ᱦᱟᱸᱜ ᱞᱟᱹᱭᱟᱹᱧ ᱯᱮ ᱛᱟᱵᱚᱱ᱾ ᱟᱨ ᱱᱚᱜᱼᱚᱭ ᱱᱚᱣᱟ ᱛᱟᱵᱚᱱ ᱦᱟᱸᱜ, ᱱᱚᱣᱟ ᱫᱚ ᱚᱱᱟ ᱠᱚᱲᱟ ᱵᱤᱞᱰᱤᱝ ᱠᱟᱱ ᱛᱟᱵᱚᱱ, ᱡᱟᱦᱟᱸ +2 ᱯᱷᱟᱥᱴ ᱤᱭᱟᱨ ᱟᱨ ᱥᱮᱠᱮᱱᱰ ᱤᱭᱟᱨ ᱱᱚᱰᱮ ᱠᱚ ᱛᱟᱦᱮᱱ ᱠᱟᱱᱟ ᱦᱟᱸᱜ᱾ ᱫᱮᱞᱟ ᱦᱟᱸᱜ, ᱟᱨ ᱟᱞᱮ ᱚᱠᱟ ᱞᱮ ᱛᱟᱦᱮᱱ ᱠᱟᱱᱟ, ᱚᱱᱟᱧ ᱫᱮᱠᱷᱟᱣ ᱟᱯᱮ ᱛᱟᱵᱚᱱ ᱦᱟᱸᱜ᱾ ᱟᱨ ᱟᱞᱮ ᱴᱷᱮᱱ ᱫᱚᱠᱚ ᱛᱟᱦᱮᱱ ᱠᱟᱱᱟ ᱦᱟᱸᱜ +3 ᱠᱷᱚᱱᱟᱜ ᱮᱛᱚᱦᱚᱵ ᱠᱟᱛᱮ ᱦᱟᱸᱜ ᱛᱟᱵᱚᱱ ᱯᱤᱡᱤ, ᱯᱤᱮᱭᱤᱪᱰᱤ ᱫᱷᱟᱹᱵᱤᱡ ᱦᱟᱸᱜ᱾ ᱟᱨ ᱡᱟᱦᱳ, ᱟᱹᱰᱤ ᱞᱟᱸᱜᱟ ᱜᱮ ᱵᱩᱡᱷᱟᱹᱜ ᱠᱟᱱᱟ ᱦᱟᱸᱜ᱾ ᱥᱟᱶᱛᱮ ᱱᱚᱝᱠᱟ ᱜᱮᱴᱟᱯ ᱨᱮ ᱛᱟᱵᱚᱱ ᱢᱤᱱᱟᱹᱧᱟ ᱦᱟᱸᱜ᱾ ᱱᱚᱣᱟ ᱵᱮᱱ ᱧᱮᱞᱤᱧ ᱠᱟᱱ ᱜᱮᱭᱟ ᱦᱟᱸᱜ, ᱱᱚᱜᱼᱚ ᱱᱚᱝᱠᱟ᱾ ᱟᱨ ᱪᱮᱫ ᱤᱧ ᱞᱟᱹᱭ ᱟᱯᱮᱭᱟ ᱦᱟᱸᱜ, ᱱᱚᱜᱼᱚ ᱱᱚᱝᱠᱟ ᱵᱮᱜᱽ ᱚᱨ ᱧᱚᱜ ᱦᱩᱭ ᱠᱟᱱᱟ ᱦᱟᱸᱜ, ᱟᱵᱚᱣᱟᱜ ᱞᱚᱜᱮᱡᱽ ᱜᱮ, ᱡᱮᱦᱮᱛᱩ ᱛᱮᱦᱮᱧ ᱮᱱᱴᱨᱤ ᱦᱩᱭᱩᱜ ᱠᱟᱱᱟ ᱦᱟᱸᱜ᱾ ᱟᱹᱰᱤ ᱨᱟᱹᱥᱠᱟᱹ ᱜᱮ ᱦᱟᱸᱜ ᱛᱟᱵᱚᱱ, ᱢᱟᱱᱮ ᱫᱩᱠ ᱥᱟᱶᱛᱮ ᱦᱟᱸᱜ ᱦᱮᱡ ᱫᱚ ᱦᱩᱭ ᱠᱟᱱᱟ ᱦᱟᱸᱜ, ᱢᱟᱱᱮ ᱨᱟᱹᱥᱠᱟᱹ ᱛᱮᱫᱚ ᱵᱟᱝᱟ, ᱡᱮᱦᱮᱛᱩ ᱟᱨ ᱮᱠᱡᱟᱢ ᱛᱟᱞᱮ ᱥᱮᱴᱮᱨ ᱦᱩᱭ ᱠᱟᱱᱟ ᱦᱟᱸᱜ, ᱮᱱᱠᱷᱟᱱ ᱚᱱᱟ ᱦᱤᱥᱟᱹᱵ ᱛᱮ ᱦᱟᱸᱜ ᱟᱞᱮ ᱦᱚᱸ ᱢᱟᱲᱟᱝ ᱨᱮᱞᱮ ᱥᱮᱴᱮᱨ ᱜᱚᱫ ᱟᱠᱟᱱᱟ ᱛᱟᱵᱚᱱ ᱦᱟᱸᱜ᱾ ᱚᱱᱟ ᱫᱚ ᱟᱞᱮ ᱡᱟᱦᱟᱸ ᱞᱮ ᱛᱟᱦᱮᱱ ᱠᱟᱱᱟ ᱦᱟᱸᱜ, ᱫᱮᱠᱷᱟᱣ ᱟᱯᱮ ᱠᱟᱱᱟ ᱛᱟᱵᱚᱱ᱾ ᱱᱚᱰᱮ ᱫᱚ ᱦᱟᱸᱜ ᱯᱤᱡᱤ ᱠᱷᱚᱱᱟᱜ ᱯᱤᱮᱭᱤᱪᱰᱤ ᱫᱷᱟᱹᱵᱤᱡ ᱛᱟᱦᱮᱱ ᱠᱟᱱᱟ ᱠᱚ ᱱᱚᱰᱮ ᱜᱮ᱾ ᱟᱨ ᱧᱮᱞ ᱫᱟᱲᱮᱭᱟᱜ ᱠᱟᱱᱟ ᱵᱤᱞᱰᱤᱝ ᱛᱟᱵᱚᱱ, ᱵᱤᱞᱰᱤᱝ ᱚᱠᱟ ᱞᱮᱠᱟ ᱢᱮᱱᱟᱜᱼᱟ ᱦᱟᱸᱜ, ᱤᱧ ᱠᱚᱢᱮᱱᱴ ᱛᱮ ᱞᱟᱹᱭᱟᱹᱧ ᱯᱮ ᱛᱟᱵᱚᱱ, ᱦᱮᱸ᱾ ᱛᱟᱨᱯᱚᱨᱮ ᱚᱱᱟ ᱠᱚ, ᱛᱟᱨᱯᱚᱨᱮ ᱚᱱᱟ ᱠᱚ ᱱᱚᱛᱮ ᱪᱟᱞᱟᱣᱮᱱᱟ ᱦᱟᱸᱜ, ᱱᱚᱛᱮ ᱫᱚᱠᱚ ᱚᱱᱟ ᱫᱚ ᱠᱤᱢᱥ ᱠᱚ ᱞᱟᱹᱭᱟ, ᱡᱟᱦᱟᱸ ᱠᱤᱴ ᱦᱟᱸᱜ ᱠᱚ ᱞᱟᱹᱭᱟ ᱚᱱᱟ ᱫᱚ, ᱦᱮᱸ ᱚᱱᱟ ᱠᱤᱴ ᱦᱚᱸ ᱟᱞᱮᱭᱟᱜ ᱜᱮ ᱜᱮ, ᱢᱤᱫᱴᱟᱝ ᱥᱟᱨᱟᱜ ᱜᱮ ᱦᱟᱸᱜ᱾ ᱟᱨ ᱱᱚᱛᱮᱧ ᱫᱮᱠᱷᱟᱣ ᱯᱮ ᱠᱟᱱᱟ ᱱᱚᱣᱟ ᱱᱚᱛᱮᱱᱟᱜ ᱵᱮᱠᱜᱨᱟᱣᱩᱱᱰ ᱚᱠᱟ ᱞᱮᱠᱟ ᱧᱮᱞᱚᱜ ᱠᱟᱱᱟ ᱛᱟᱵᱚᱱ ᱦᱟᱸᱜ᱾ ᱟᱨ ᱱᱚᱣᱟ ᱫᱚ ᱦᱟᱸᱜ ᱠᱚ ᱞᱟᱹᱭᱟ ᱚᱱᱟ ᱥᱴᱮᱰᱤᱭᱟᱢ ᱛᱟᱵᱚᱱ ᱵᱮᱥ ᱴᱷᱤᱠ ᱵᱟᱭ ᱧᱮᱞᱚᱜ ᱠᱟᱱᱟ, ᱱᱚᱣᱟ ᱫᱚ ᱦᱟᱸᱜ ᱫᱩᱛᱤ ᱪᱟᱸᱫᱽ ᱥᱴᱮᱰᱤᱭᱟᱢ ᱠᱟᱱᱟ, ᱚᱱᱟ ᱫᱚ ᱦᱟᱸᱜ, ᱚᱱᱟ ᱫᱚ ᱱᱮᱠᱥᱴ ᱵᱷᱤᱰᱤᱭᱳ ᱨᱮᱧ ᱟᱹᱜᱩᱭ ᱯᱮ ᱛᱟᱵᱚᱱ ᱦᱟᱸᱜ᱾ ᱟᱨ ᱱᱚᱜᱼᱚ ᱱᱚᱝᱠᱟ ᱛᱟᱵᱚᱱ ᱧᱮᱞᱚᱜ ᱠᱟᱱᱟ ᱯᱟᱹᱪᱷᱞᱟᱹ ᱫᱚ ᱦᱟᱸᱜ, ᱚᱱᱟ ᱵᱤᱞᱰᱤᱝ ᱯᱟᱹᱪᱷᱞᱟᱹ ᱫᱚ᱾ ᱟᱨ ᱱᱚᱝᱠᱟ ᱛᱮᱦᱚᱸ ᱞᱮ ᱪᱟᱞᱟᱜᱼᱟ ᱵᱟᱦᱨᱮ ᱯᱩᱲᱤᱭᱟᱹ ᱠᱚ ᱦᱟᱸᱜ, ᱮᱱᱮᱡ ᱡᱚᱝ ᱠᱚ, ᱵᱟᱝ ᱫᱟᱬᱟ ᱵᱟᱲᱟ ᱠᱚ ᱦᱟᱸᱜ᱾ ᱟᱨ ᱯᱮ ᱧᱮᱞᱮᱫ ᱛᱟᱵᱚᱱᱟ ᱚᱸᱰᱮ ᱪᱮᱫ ᱚᱞ ᱟᱠᱟᱱᱟ, ᱚᱸᱰᱮ ᱦᱟᱸᱜ ᱵᱚᱭᱮᱡᱽ ᱦᱳᱥᱴᱮᱞ ᱦᱟᱸᱜ ᱚᱞ ᱟᱠᱟᱱ ᱛᱟᱵᱚᱱ ᱵᱞᱚᱠ ᱵᱤ ᱢᱮᱱᱛᱮ, ᱟᱨ ᱟᱞᱮ ᱫᱚᱞᱮ ᱛᱟᱦᱮᱱ ᱠᱟᱱᱟ ᱦᱟᱸᱜ ᱵᱞᱚᱠ ᱮ ᱨᱮ᱾ ᱫᱮᱞᱟ᱾ ᱛᱟᱨᱯᱚᱨᱮ ᱱᱚᱜᱼᱚ ᱱᱚᱝᱠᱟ ᱦᱟᱸᱜ ᱪᱟᱹᱞᱩ ᱠᱟᱱᱟ, ᱪᱮᱫ ᱤᱧ ᱢᱮᱛᱟ ᱯᱮ ᱛᱟᱵᱚᱱ ᱦᱟᱸᱜ, ᱧᱮᱞ ᱯᱮ ᱛᱟᱵᱚᱱ᱾ ᱟᱨ ᱚᱠᱟ ᱞᱮᱠᱟ ᱦᱟᱸᱜ ᱤᱧ ᱡᱟᱹᱥᱛᱤ ᱦᱟᱸᱜ ᱱᱟᱣᱟ ᱱᱟᱣᱟ ᱡᱮᱦᱮᱛᱩ ᱵᱷᱤᱰᱤᱭᱳ ᱵᱮᱱᱟᱣ ᱦᱩᱭᱩᱜ ᱠᱟᱱᱟ ᱛᱟᱵᱚᱱ, ᱩᱱᱟᱹᱜ ᱨᱚᱲ ᱫᱚ ᱵᱟᱹᱧ ᱜᱟᱱᱟ ᱵᱮᱥ ᱴᱷᱤᱠ ᱦᱟᱸᱜ᱾ ᱡᱟᱹᱥᱛᱤ ᱠᱟᱛᱷᱟᱧ ᱞᱟᱹᱭ ᱩᱛᱟᱹᱨᱮᱜᱼᱟ, ᱵᱟᱠᱷᱟᱡ ᱯᱮ ᱞᱟᱹᱭᱟ ᱵᱟᱝᱟ ᱱᱩᱭ ᱫᱚ ᱠᱷᱟᱹᱞᱤ ᱜᱮ ᱵᱮᱱᱟᱣ ᱵᱷᱤᱰᱤᱭᱳ ᱠᱚ, ᱠᱷᱟᱹᱞᱤ ᱜᱮ ᱱᱚᱣᱟ ᱠᱚ ᱧᱮᱞ, ᱱᱚᱣᱟ ᱛᱟᱵᱚᱱ, ᱦᱳᱭ, ᱱᱚᱣᱟ ᱥᱠᱩᱞ ᱵᱤᱞᱰᱤᱝ ᱛᱟᱵᱚᱱ ᱦᱟᱸᱜ᱾ ᱵᱟᱠᱷᱟᱡ ᱯᱮ ᱞᱟᱹᱭᱟ ᱱᱚᱣᱟ ᱫᱚ ᱩᱱᱤ ᱫᱚ ᱠᱷᱟᱹᱞᱤ ᱜᱮ ᱵᱮᱱᱟᱣᱮᱫᱼᱟᱭ, ᱠᱷᱟᱹᱞᱤ ᱧᱮᱞ ᱦᱚᱪᱚᱜ ᱜᱮ ᱵᱮᱱᱟᱣᱮᱫᱼᱟᱭ ᱛᱟᱵᱚᱱ, ᱚᱱᱠᱟ ᱫᱚ ᱵᱟᱝ ᱦᱟᱸᱜ᱾ ᱢᱟᱱᱮ ᱡᱮᱦᱮᱛᱩ ᱱᱟᱣᱟ ᱱᱟᱣᱟ ᱵᱚ ᱪᱮᱫᱚᱜ ᱠᱟᱱᱟ ᱵᱷᱤᱰᱤᱭᱳ ᱵᱮᱱᱟᱣ ᱦᱟᱸᱜ, ᱮᱱᱠᱷᱟᱱ ᱢᱟ ᱩᱱᱟᱹᱜ ᱵᱮᱥ ᱴᱷᱤᱠ ᱦᱟᱸᱜ ᱨᱚᱲ ᱠᱚ ᱫᱷᱚᱨᱟ ᱡᱟᱦᱟᱸ ᱦᱟᱸᱜ ᱵᱟᱹᱧ ᱜᱟᱱ ᱜᱚᱫᱟ ᱛᱟᱵᱚᱱ ᱦᱟᱸᱜ, ᱚᱱᱟ ᱠᱚ ᱞᱟᱹᱭᱟᱹᱧ ᱯᱮ᱾ ᱟᱨ ᱱᱚᱜᱼᱚ ᱱᱚᱝᱠᱟ ᱛᱟᱵᱚᱱ ᱦᱟᱸᱜ ᱵᱤᱞᱰᱤᱝ ᱫᱚ᱾ ᱟᱹᱰᱤ ᱫᱚ ᱦᱟᱸᱜ ᱠᱮᱢᱮᱨᱟ ᱛᱟᱵᱚᱱ ᱩᱱᱟᱹᱜ ᱫᱚ ᱵᱟᱭ ᱠᱳᱣᱟᱞᱤᱴᱤ ᱛᱟᱵᱚᱱ ᱦᱟᱸᱜ᱾ ᱡᱟᱦᱟᱸ ᱞᱮᱠᱟᱧ ᱵᱮᱱᱟᱣ ᱠᱟᱜ ᱠᱟᱱᱟ ᱛᱟᱵᱚᱱ ᱦᱟᱸᱜ, ᱡᱮᱦᱮᱛᱩ ᱟᱵᱚ ᱯᱷᱳᱱ ᱛᱮᱜᱮ ᱛᱮᱭᱟᱨ ᱦᱩᱭᱩᱜ ᱠᱟᱱᱟ ᱥᱮ, ᱮᱱᱠᱷᱟᱱ ᱫᱚ ᱦᱟᱸᱜ ᱚᱱᱠᱟᱧ ᱠᱮᱢᱮᱨᱟ ᱵᱟᱲᱟ ᱠᱟᱜ ᱠᱟᱱᱟ᱾ ᱟᱨ ᱪᱮᱫ ᱞᱮᱠᱟ ᱯᱮ ᱵᱩᱡᱷᱟᱹᱣᱟ, ᱪᱮᱫ ᱞᱮᱠᱟ ᱵᱟᱝᱟ ᱛᱟᱵᱚᱱ ᱦᱟᱸᱜ, ᱤᱧ ᱠᱚᱢᱮᱱᱴ ᱢᱟᱫᱽᱫᱷᱚᱢ ᱛᱮᱜᱮ ᱞᱟᱹᱭᱟᱹᱧ ᱯᱮ ᱛᱟᱵᱚᱱ᱾ ᱟᱨ ᱫᱮᱞᱟ ᱵᱚᱱ᱾ ᱱᱚᱜᱼᱚᱭ ᱛᱟᱵᱚᱱ ᱟᱞᱮᱭᱟᱜ ᱜᱮᱴ ᱫᱚ ᱦᱟᱸᱜ, ᱧᱮᱞᱮᱫᱼᱟ ᱯᱮ ᱱᱚᱜᱼᱚ ᱱᱚᱝᱠᱟ ᱦᱟᱸᱜ ᱜᱮᱴ ᱫᱚ, ᱱᱚᱸᱰᱮ ᱦᱟᱸᱜ ᱞᱮ ᱮᱱᱴᱨᱤᱭᱟ ᱟᱞᱮ ᱫᱚ᱾ ᱱᱚᱣᱟ ᱠᱚᱫᱚ ᱦᱟᱸᱜ ᱜᱮᱴ ᱡᱮᱦᱮᱛᱩ ᱵᱟᱞᱮ ᱮᱱᱴᱨᱤ ᱠᱟᱫ ᱛᱟᱵᱚᱱ, ᱱᱚᱣᱟ ᱠᱚᱨᱮ ᱦᱟᱸᱜ ᱞᱮ ᱫᱚᱦᱚ ᱠᱟᱜᱼᱟ ᱵᱟᱦᱨᱮ ᱨᱮᱜᱮ᱾ ᱟᱨ ᱱᱚᱛᱮ ᱱᱚᱣᱟ ᱫᱚ ᱦᱟᱸᱜ ᱪᱮᱫ ᱚᱱᱟ ᱵᱞᱚᱠ ᱵᱤ ᱚᱞ ᱟᱠᱟᱱᱟ, ᱪᱮᱫ ᱦᱟᱸᱰᱮ ᱚᱞ ᱞᱮᱱᱟ ᱵᱞᱚᱠ ᱵᱤ, ᱟᱨ ᱱᱚᱰᱮ ᱛᱟᱵᱚᱱ ᱚᱞ ᱟᱠᱟᱱᱟ ᱵᱞᱚᱠ ᱮ ᱦᱟᱸᱜ, ᱱᱚᱛᱮ ᱟᱞᱮ ᱛᱟᱦᱮᱱ ᱠᱟᱱᱟᱞᱮ᱾ ᱱᱚᱝᱠᱟ ᱧᱮᱞᱮᱫᱼᱟ ᱛᱟᱵᱚᱱ᱾ ᱟᱨ ᱚᱱᱟ ᱥᱟᱶᱛᱮ ᱦᱤᱡᱩᱜ ᱠᱟᱱᱟ ᱛᱟᱵᱚᱱ ᱟᱹᱰᱤ ᱢᱟᱨᱟᱝ ᱤᱧ ᱵᱷᱟᱭ ᱦᱟᱸᱜ ᱛᱟᱵᱚᱱ, ᱩᱱᱤ ᱫᱚ ᱱᱩᱱᱟᱹᱜ ᱵᱷᱟᱭ ᱠᱚ ᱢᱮᱛᱟᱭᱟ᱾ ᱴᱷᱤᱠ ᱜᱮᱭᱟ᱾ ᱟᱨ ᱛᱟᱵᱚᱱ ᱱᱚᱜᱼᱚ ᱱᱚᱣᱟ ᱠᱚᱨᱮ ᱫᱚ ᱦᱟᱸᱜ ᱱᱤᱛᱚᱜ ᱞᱮ ᱪᱟᱞᱟᱜ ᱠᱟᱱᱟ ᱢᱮᱰᱤᱠᱮᱞ ᱪᱮᱠᱟᱯ ᱞᱟᱹᱜᱤᱫ ᱦᱟᱸᱜ᱾ ᱟᱨ ᱟᱯᱮ ᱚᱱᱟ ᱜᱮᱴ ᱯᱟᱥ ᱤᱧ ᱫᱮᱠᱷᱟᱣ ᱯᱮ ᱠᱟᱱᱟ ᱛᱟᱵᱚᱱ ᱦᱟᱸᱜ᱾ ᱱᱚᱜᱼᱚᱭ ᱛᱟᱵᱚᱱ ᱤᱧᱟᱹᱜ ᱜᱮᱴ ᱯᱟᱥ ᱫᱚ ᱦᱟᱸᱜ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱱᱤᱛᱚᱜ ᱜᱮ ᱱᱚᱣᱟ ᱦᱟᱸᱜ ᱞᱤᱧ ᱫᱮᱠᱷᱟᱣᱟ ᱦᱟᱸᱰᱮ ᱦᱟᱸᱜ ᱢᱮᱰᱤᱠᱮᱞ ᱴᱷᱮᱱ᱾ ᱟᱨ ᱪᱮᱫ ᱠᱚ ᱞᱟᱹᱭᱟ ᱚᱱᱟ ᱢᱟ ᱵᱟᱹᱧ ᱵᱟᱲᱟᱭᱟ ᱦᱟᱸᱜ, ᱪᱮᱫ ᱠᱚ ᱯᱟᱪᱮ ᱨᱩᱣᱟᱹ ᱠᱚᱠᱚ ᱧᱟᱢᱚᱜ ᱠᱟᱱᱟ, ᱫᱩᱞᱟᱹᱲ ᱵᱮᱢᱟᱨ ᱠᱚ ᱯᱟᱪᱮ, ᱚᱱᱟ ᱦᱚᱸ ᱵᱟᱹᱧ ᱵᱟᱲᱟᱭᱟ ᱛᱟᱵᱚᱱ᱾ ᱫᱮᱞᱟᱧ ᱫᱮᱠᱷᱟᱣ ᱯᱮ ᱠᱟᱱᱟ ᱵᱷᱤᱰᱤᱭᱳ ᱨᱮᱜᱮ ᱦᱟᱸᱜ, ᱚᱠᱟ ᱨᱮᱠᱚ ᱪᱮᱠᱟᱯᱮᱫ ᱠᱚᱣᱟ, ᱪᱮᱫ ᱞᱮᱠᱟ ᱠᱚ ᱪᱮᱠᱟᱯᱮᱫ ᱠᱚᱣᱟ, ᱚᱱᱟ ᱠᱚ ᱡᱚᱛᱚ ᱦᱟᱸᱜ ᱵᱷᱤᱰᱤᱭᱳ ᱢᱟᱫᱽᱫᱷᱚᱢ ᱛᱮᱜᱮ ᱞᱟᱹᱭ ᱯᱮ ᱛᱟᱵᱚᱱ᱾ ᱟᱨ ᱫᱮᱞᱟ ᱵᱚᱱ᱾ ᱟᱨ ᱱᱚᱣᱟ ᱛᱟᱵᱚᱱ ᱵᱞᱚᱠ ᱵᱤ ᱨᱮᱭᱟᱜ ᱵᱤᱞᱰᱤᱝ ᱫᱚ, ᱦᱳᱥᱴᱮᱞ ᱫᱚ ᱦᱟᱸᱜ ᱛᱟᱵᱚᱱ ᱱᱚᱜᱼᱚ ᱱᱚᱝᱠᱟ᱾ ᱟᱨ ᱢᱟᱲᱟᱝ ᱱᱚᱰᱮᱧ ᱛᱟᱦᱮᱸ ᱞᱮᱱ ᱜᱮᱭᱟ ᱯᱞᱟᱥ 2 ᱵᱮᱲᱟ᱾ ᱱᱤᱛᱚᱜ ᱫᱚ ᱦᱟᱸᱜ ᱵᱚᱞᱚᱱ ᱠᱟᱱᱟᱞᱤᱧ ᱛᱟᱵᱚᱱ᱾ ᱟᱨ ᱱᱚᱜᱼᱚᱭ ᱛᱟᱵᱚᱱ ᱰᱟᱭᱱᱤᱝ ᱫᱚ ᱦᱟᱸᱜ, ᱱᱚᱰᱮ ᱡᱟᱦᱟᱸ ᱨᱮ ᱫᱟᱠᱟ ᱞᱮ ᱡᱚᱢᱟᱞᱮ ᱦᱟᱸᱜ, ᱱᱚᱜᱼᱚᱭ ᱧᱮᱞᱮᱫ ᱯᱮ ᱛᱤᱱᱟᱹᱜ ᱢᱟᱨᱟᱝᱟ ᱛᱟᱵᱚᱱ, ᱧᱮᱞ ᱯᱮ ᱦᱟᱸᱜ ᱟᱯᱮ ᱜᱮ᱾ ᱟᱨ ᱱᱚᱛᱮ ᱢᱮᱱᱟᱜ ᱛᱟᱵᱚᱱᱟ ᱱᱚᱣᱟ ᱴᱤᱵᱷᱤ ᱠᱚ ᱞᱟᱜᱟᱣ ᱠᱟᱱᱟ ᱱᱚᱣᱟ ᱠᱚᱨᱮ ᱫᱚ ᱦᱟᱸᱜ᱾ ᱟᱨ ᱱᱚᱰᱮ ᱞᱮ ᱞᱟᱭᱤᱱ ᱠᱟᱱᱟ ᱦᱟᱸᱜ ᱢᱮᱰᱤᱠᱮᱞ ᱪᱮᱠᱟᱯ ᱞᱟᱹᱜᱤᱫ ᱛᱟᱵᱚᱱ, ᱟᱨ ᱤᱧ ᱦᱚᱸ ᱱᱚᱰᱮᱧ ᱞᱟᱭᱤᱱᱚᱜᱼᱟ ᱦᱟᱸᱜ, ᱟᱨ ᱞᱮ ᱪᱮᱠᱟᱯᱟ ᱢᱮᱰᱤᱠᱮᱞ ᱦᱟᱸᱜ, ᱯᱟᱪᱮ ᱪᱮᱫ ᱫᱩᱞᱟᱹᱲ ᱵᱮᱢᱟᱨ ᱠᱚ ᱦᱟᱸᱜ ᱧᱟᱢᱚᱜ ᱠᱟᱱᱟ, ᱚᱱᱟ ᱵᱟᱹᱧ ᱵᱟᱲᱟᱭᱟ᱾ ᱟᱨ ᱫᱮᱞᱟ ᱵᱚᱱ ᱦᱟᱸᱜ ᱵᱷᱤᱰᱤᱭᱳ ᱢᱟᱫᱽᱫᱷᱚᱢ ᱛᱮ ᱫᱮᱠᱷᱟᱣ ᱯᱮ ᱛᱟᱵᱚᱱ ᱦᱟᱸᱜ, ᱪᱮᱫ ᱞᱮᱠᱟ ᱞᱮ ᱪᱮᱠᱤᱝᱟ, ᱪᱮᱫ ᱞᱮᱠᱟ ᱵᱟᱝᱟ᱾ ᱟᱨ ᱛᱟᱵᱚᱱ ᱵᱷᱤᱰᱤᱭᱳ ᱛᱟᱵᱚᱱ ᱯᱩᱨᱟᱹ ᱢᱩᱪᱟᱹᱫ ᱫᱷᱟᱹᱵᱤᱡ ᱧᱮᱞ ᱯᱮ ᱛᱟᱵᱚᱱ᱾ ᱟᱨ ᱱᱚᱰᱮ ᱞᱮ ᱡᱚᱢᱟ ᱛᱟᱵᱚᱱ ᱦᱟᱸᱜ ᱡᱚᱛᱚ, ᱢᱟᱱᱮ ᱯᱞᱟᱥ 2 ᱯᱟᱥ ᱦᱚᱲ ᱠᱚᱫᱚ ᱯᱤᱡᱤ, ᱯᱤᱮᱭᱤᱪᱰᱤ ᱫᱷᱟᱹᱵᱤᱡ ᱦᱟᱸᱜ᱾ ᱟᱨ ᱫᱮᱞᱟ ᱵᱚᱱ ᱵᱷᱤᱰᱤᱭᱳ ᱵᱚ ᱢᱟᱲᱟᱝ ᱥᱮᱫ ᱵᱚ ᱤᱫᱤ ᱞᱮᱜᱮ᱾ ᱯᱷᱟᱭᱱᱟᱞ ᱥᱮᱴ ᱦᱩᱭᱱᱟ ᱛᱟᱵᱚᱱ ᱦᱟᱸᱜ, ᱱᱚᱰᱮ ᱤᱧᱟᱹᱜ ᱨᱩᱢ ᱦᱟᱸᱜ ᱱᱚᱰᱮ 404᱾ ᱟᱨ ᱱᱚᱰᱮ ᱫᱚ ᱦᱟᱸᱜ ᱠᱚ ᱛᱟᱦᱮᱱᱟ ᱛᱟᱵᱚᱱ ᱦᱟᱸᱜ ᱱᱩᱠᱩ ᱤᱧ ᱨᱮᱱ ᱜᱟᱛᱮ ᱠᱚ ᱡᱚᱛᱚ ᱢᱮᱱᱟᱜ ᱠᱚ ᱛᱟᱵᱚᱱ ᱱᱚᱰᱮ ᱜᱮ ᱦᱟᱸᱜ᱾ ᱟᱨ ᱤᱧᱟᱹᱜ ᱵᱮᱰ ᱫᱚ ᱯᱟᱞᱮ ᱦᱟᱸᱜ ᱱᱚᱜᱼᱚᱭ ᱱᱚᱣᱟ ᱛᱤᱧ ᱦᱟᱸᱜ, ᱱᱚᱜᱼᱚᱭ 411 ᱮ, ᱱᱚᱜᱼᱚᱭ ᱱᱚᱣᱟ᱾ ᱟᱨ ᱱᱩᱭ ᱫᱚ ᱡᱚᱛᱚ ᱤᱧ ᱨᱮᱱ ᱜᱟᱛᱮ ᱛᱟᱵᱚᱱ ᱚᱱᱛᱮ ᱨᱮ ᱢᱮᱱᱟᱜ ᱠᱚᱣᱟ᱾ ᱛᱟᱯᱚᱨᱮ ᱱᱚᱰᱮ ᱠᱚ ᱛᱟᱵᱚᱱ ᱪᱟᱹᱞᱩ ᱵᱟᱲᱟ᱾ ᱟᱫᱚ ᱫᱩᱨᱜᱟ ᱵᱷᱟᱭ ᱛᱟᱹᱞᱤᱧ ᱦᱟᱸᱜ ᱱᱩᱭ ᱫᱚ᱾ ᱱᱩᱠᱩ ᱫᱚ ᱡᱚᱛᱚ ᱟᱞᱮ ᱢᱚᱱᱳᱡᱽ ᱵᱷᱟᱭ ᱠᱚ ᱡᱚᱛᱚ ᱢᱮᱱᱟᱜ ᱞᱮᱭᱟ ᱦᱟᱸᱜ, ᱵᱟᱥ, ᱦᱟᱭ ᱠᱚ ᱨᱮᱜᱮ᱾ ᱟᱨ ᱢᱩᱠᱮᱥ ᱵᱷᱟᱭ, ᱵᱟᱥ, ᱦᱟᱭ ᱠᱚ ᱫᱚ, ᱵᱟᱥ᱾ ᱟᱨ ᱫᱩᱨᱜᱟ ᱵᱷᱟᱭ ᱚᱱᱛᱮ ᱨᱮ, ᱦᱟᱭ, ᱫᱩᱨᱜᱟ ᱵᱷᱟᱭ ᱦᱟᱭ ᱠᱚᱨ ᱫᱤᱭᱚ᱾ ᱜᱟᱛᱮ ᱠᱚ, ᱯᱷᱟᱭᱱᱟᱞᱤ ᱛᱟᱵᱚᱱ ᱥᱮᱴᱮᱨ ᱦᱩᱭᱱᱟ ᱦᱟᱸᱜ ᱦᱳᱥᱴᱮᱞ ᱵᱷᱤᱛᱤᱨ ᱨᱮ᱾ ᱮᱱᱴᱨᱤ ᱠᱟᱹᱧ ᱛᱟᱵᱚᱱ, ᱱᱤᱛᱚᱜ ᱦᱟᱸᱜ ᱢᱤᱱᱟᱹᱧᱟ ᱵᱮᱰ ᱨᱮ ᱛᱟᱵᱚᱱ᱾ ᱟᱨ ᱱᱚᱰᱮ ᱤᱧᱟᱹᱜ ᱵᱮᱰ ᱦᱟᱸᱜ ᱛᱟᱵᱚᱱ, ᱱᱚᱰᱮ ᱵᱮᱰ ᱫᱚ ᱢᱮᱱᱟᱜᱼᱟ, ᱜᱚᱫᱤ ᱞᱮᱠᱟ ᱦᱟᱸᱜ ᱞᱮ ᱫᱩᱲᱩᱵ ᱠᱟᱱᱟ, ᱜᱤᱛᱤᱡ ᱠᱟᱱᱟᱞᱮ᱾ ᱟᱨ ᱛᱟᱵᱚᱱ ᱛᱮᱦᱮᱧᱟᱜ ᱵᱷᱤᱰᱤᱭᱳ ᱫᱚ ᱦᱟᱸᱜ ᱱᱚᱰᱮᱧ ᱢᱩᱪᱟᱹᱫᱮᱜᱼᱟ᱾ ᱟᱨ ᱡᱩᱫᱤ ᱡᱟᱦᱟᱸᱭ ᱠᱚ ᱱᱟᱣᱟ ᱯᱮ ᱦᱮᱡ ᱟᱠᱟᱱᱟ ᱛᱟᱵᱚᱱ ᱤᱧᱟᱹᱜ ᱵᱷᱤᱰᱤᱭᱳ ᱨᱮ ᱦᱟᱸᱜ ᱛᱟᱵᱚᱱ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱟᱨ ᱡᱮᱢᱚᱱ ᱱᱚᱝᱠᱟ ᱜᱮ ᱛᱟᱵᱚᱱ ᱥᱟᱯᱳᱨᱴᱤᱝ ᱯᱮ, ᱤᱧ ᱦᱚᱧ ᱟᱥᱟᱜ ᱠᱟᱱᱟ᱾ ᱟᱨ ᱢᱟ ᱛᱚᱵᱮ ᱱᱚᱰᱮ ᱜᱮ ᱵᱷᱤᱰᱤᱭᱳ ᱢᱩᱪᱟᱹᱫ ᱛᱟᱵᱚᱱ᱾ ᱟᱨ ᱢᱟ ᱛᱚᱵᱮ ᱢᱩᱪᱟᱹᱫ ᱵᱮᱲᱟ ᱨᱮ ᱥᱟᱱᱟᱢ ᱠᱚ ᱡᱚᱦᱟᱨ᱾